ᱩᱱᱠᱤᱱ ᱫᱚ ᱵᱟᱹᱦᱩ ᱥᱮ? ᱵᱟᱹᱦᱩ ᱜᱮ᱾ ᱮᱱᱟ ᱪᱮᱫ ᱠᱤᱱ ᱫᱩᱲᱩᱵ ᱮᱱᱟ ᱩᱱᱠᱤᱱ ᱫᱚ ᱟᱲᱮ ᱨᱮᱫᱚ? ᱛᱷᱚᱲᱟ ᱫᱚ ᱵᱟᱹᱠᱤᱱ ᱛᱩᱫ ᱛᱷᱟᱲᱮ ᱛᱮ᱾ ᱢᱟᱥᱮ ᱰᱮᱨᱤ ᱪᱟᱵᱟᱜ ᱠᱟᱱᱟ ᱱᱟᱜ᱾ ᱦᱟᱯᱮ, ᱪᱟᱞᱟᱣ ᱞᱮᱱ ᱜᱤᱧ᱾ ᱮᱱᱟ ᱢᱟᱨᱟᱝ ᱮ ᱵᱟᱹᱦᱩ, ᱫᱩᱲᱩᱵ ᱮᱱ ᱫᱚᱵᱤᱱ᱾ ᱮ ᱢᱟᱨᱟᱝ ᱟᱭᱳ, ᱦᱳᱭ, ᱫᱩᱲᱩᱵ ᱟᱠᱟᱱ᱾ ᱮ ᱢᱟᱨᱟᱝ ᱟᱭᱳ, ᱟᱢ ᱜᱮᱞᱤᱧ ᱛᱟᱺᱜᱤ ᱟᱠᱟᱫ ᱢᱮ ᱛᱟᱦᱮᱸᱫ᱾ ᱚᱠᱟ ᱫᱷᱟᱨᱮ ᱛᱚᱲᱟ ᱞᱤᱧ ᱛᱩᱫᱟ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱮᱱᱟ ᱡᱟᱦᱟᱸ ᱠᱷᱚᱱ ᱜᱮ ᱛᱩᱫ ᱵᱤᱱ, ᱟᱫᱚ ᱫᱟᱜ ᱢᱟ ᱵᱟᱹᱱᱩᱜ ᱫᱚ ᱢᱟᱥᱮ, ᱚᱠᱟ ᱮᱱᱟ ᱦᱳᱭ, ᱰᱮᱨᱤ ᱡᱚᱭᱱᱤ, ᱟᱢ ᱢᱟᱨᱟᱝ ᱵᱟ ᱰᱟᱝᱨᱤ ᱞᱟᱜᱟ ᱤᱫᱤ ᱦᱚᱴᱚ ᱟᱫᱮ ᱟᱛᱨᱟ᱾ ᱩᱱᱠᱤᱱ ᱵᱚᱫᱢᱟᱥ ᱜᱮᱭᱟ ᱠᱤᱱ ᱥᱮ ᱰᱟᱝᱨᱤ᱾ ᱦᱮᱸ, ᱦᱮᱸ᱾ ᱟᱵᱚ ᱛᱚᱲᱟ ᱦᱚᱸ ᱛᱩᱫ ᱵᱟᱲᱟ ᱛᱮ ᱟᱡ ᱮ ᱥᱤ ᱛᱷᱟᱲᱟ᱾ ᱦᱳᱭ᱾ ᱤᱱᱟᱹ ᱠᱷᱟᱱ ᱟᱵᱚ ᱨᱚᱦᱚᱭᱟ᱾ ᱦᱮᱸ᱾ ᱫᱟᱜ ᱢᱟ ᱟᱸᱡᱮᱫ ᱪᱟᱵᱟᱜ ᱠᱟᱱᱟ ᱱᱚᱜᱼᱚ ᱱᱚᱝᱠᱟ ᱥᱤᱛᱩᱝ᱾ ᱢᱟᱨᱟᱝ ᱢᱟ ᱫᱟᱜ ᱫᱚ ᱪᱮᱫᱟᱜ ᱵᱟᱭ ᱤᱭᱟᱹ ᱯᱮ? ᱢᱟ ᱞᱮ ᱛᱟᱦᱮᱸ ᱱᱚᱜᱼᱚ ᱱᱚᱝᱠᱟ ᱥᱤᱛᱩᱝ ᱮᱫ ᱫᱚ, ᱟᱫᱚ ᱫᱟᱜ ᱫᱚ ᱚᱠᱟ ᱪᱟᱞᱟᱜᱼᱟ? ᱡᱚᱛᱚ ᱤᱭᱟᱹ ᱪᱟᱵᱟᱜ, ᱨᱚᱦᱚᱲ ᱪᱟᱵᱟᱜ᱾ ᱮ ᱵᱟᱹᱦᱩ, ᱛᱩᱫ ᱵᱤᱱ, ᱛᱩᱫ ᱵᱤᱱ᱾ ᱦᱳᱭ, ᱦᱳᱭ, ᱛᱩᱫ ᱦᱳᱭ, ᱛᱩᱫ ᱮᱜᱼᱟ ᱞᱤᱧ᱾ ᱢᱟ, ᱱᱟ ᱥᱟᱯᱲᱟᱜ ᱛᱟᱞᱟᱝ ᱢᱮ᱾ ᱦᱮᱸ᱾ ᱮ ᱵᱟᱹᱦᱩ, ᱦᱮᱸ? ᱦᱟᱱᱛᱮ ᱠᱚᱭᱚᱜ ᱵᱤᱱ ᱥᱮ, ᱩᱱᱤ ᱫᱚ ᱟᱢ ᱢᱟᱨᱟᱝ ᱵᱟ ᱥᱮ ᱚᱠᱚᱭ? ᱦᱟᱱᱮ ᱚᱠᱚᱭ ᱥᱟᱺᱜᱤᱧ ᱨᱮ ᱦᱤᱡᱩᱜ ᱠᱟᱱ ᱫᱚ᱾ ᱚᱠᱚᱭ ᱠᱟᱱᱟᱭ? ᱚᱠᱚᱭ ᱠᱟᱱᱟᱭ? ᱠᱷᱤᱡᱩᱨ ᱫᱟᱨᱮ ᱦᱟᱱᱟ ᱥᱟᱦᱟ ᱨᱮ᱾ ᱚ ᱦᱚᱸ, ᱤᱧ ᱢᱟᱨᱟᱝ ᱵᱟ ᱜᱮ᱾ ᱚ ᱦᱚᱸ, ᱟᱫᱚ ᱱᱚᱛᱮ ᱫᱚ ᱚᱠᱟᱛᱮ ᱦᱤᱡᱩᱜ ᱠᱟᱱᱟ? ᱦᱮᱸ ᱪᱚ, ᱪᱤᱠᱟᱹ ᱞᱤᱧ ᱵᱟᱲᱟᱭᱟ, ᱟᱢ ᱜᱮ ᱟᱨ ᱱᱟᱦᱮᱞ ᱫᱚ ᱪᱮᱫᱟᱜ ᱮ ᱜᱚᱜ ᱠᱟᱜᱼᱟ? ᱮ ᱢᱟᱨᱟᱝ ᱟᱭᱳ᱾ ᱦᱳᱭ᱾ ᱟᱫᱚ ᱱᱟᱦᱮᱞ ᱠᱚ ᱜᱚᱜ ᱠᱟᱛᱮ ᱦᱤᱡᱩᱜ ᱠᱟᱱ ᱫᱚ, ᱯᱟᱪᱮ ᱵᱟᱹᱫᱽ ᱠᱚ ᱨᱚᱦᱚᱲ ᱪᱟᱵᱟᱭᱮᱱᱟ ᱥᱤᱛᱩᱝ ᱠᱚᱛᱮ᱾ ᱯᱟᱪᱮ ᱫᱟᱜ ᱠᱚ ᱵᱟᱹᱱᱩᱜ ᱛᱮ ᱵᱟᱭ ᱥᱤᱭᱮᱜᱼᱟ, ᱰᱟᱝᱨᱟ ᱠᱚ ᱱᱮᱛᱟᱨ ᱫᱚ ᱟᱡ ᱜᱮ ᱵᱟᱲᱟᱭ᱾ ᱦᱮᱸ ᱪᱚ, ᱦᱟᱯᱮ ᱥᱮᱴᱮᱨ ᱦᱚᱪᱚᱣᱟᱭ ᱢᱮ, ᱤᱱᱟᱹ ᱯᱚᱨᱮ ᱵᱚ ᱨᱚᱯᱚᱲᱟ ᱵᱟᱥᱮ᱾ ᱦᱳᱭ, ᱴᱷᱤᱠ ᱜᱮᱭᱟ᱾ ᱦᱮᱡ ᱞᱮᱱ ᱜᱮ ᱴᱷᱤᱠᱟᱹ ᱠᱟᱛᱷᱟ ᱞᱟᱹᱭ ᱟᱵᱚᱱᱟ, ᱵᱟᱠᱷᱟᱱ ᱛᱩᱫ ᱜᱤᱰᱤ ᱠᱟᱜ ᱛᱟᱵᱚᱱᱟ ᱛᱚ᱾ ᱩᱱᱤ ᱢᱟ ᱦᱤᱡᱩᱜ ᱠᱟᱱᱟᱭ᱾ ᱦᱳᱭ, ᱪᱮᱫ ᱪᱚ? ᱟᱫᱚ ᱵᱟᱹᱫᱽ ᱨᱮ ᱫᱟᱜ ᱵᱟᱹᱱᱩᱜ ᱠᱷᱟᱱ ᱢᱟ᱾ ᱮ ᱢᱟ, ᱢᱟᱨᱟᱝ ᱵᱟ ᱥᱮᱴᱮᱨ ᱮᱱᱟ ᱵᱟ? ᱮ ᱢᱟᱨᱟᱝ ᱵᱟ, ᱟᱫᱚ ᱩᱱ ᱞᱚᱜᱚᱱ ᱵᱤᱱ ᱥᱤ ᱦᱩᱭ ᱠᱮᱜᱼᱟ ᱵᱟ? ᱮ ᱵᱟᱹᱦᱩ, ᱦᱮᱸ? ᱥᱤ ᱦᱩᱭ ᱟᱯᱮ ᱠᱟᱹᱱᱟᱹᱧ᱾ ᱟᱯᱮ ᱫᱚ ᱛᱚᱲᱟ ᱫᱚᱯᱮ ᱛᱩᱫ ᱠᱮᱫ? ᱟᱹᱣᱨᱤ ᱜᱮᱞᱮ ᱛᱩᱫᱟ, ᱚᱱᱟ ᱛᱮᱜᱮ ᱩᱱ ᱞᱚᱜᱚᱱ ᱵᱤᱱ ᱪᱟᱵᱟ ᱠᱮᱜᱼᱟ ᱥᱮ ᱪᱮᱫ? ᱵᱟᱯᱮ ᱛᱩᱫ ᱟᱠᱟᱫ, ᱵᱷᱟᱹᱜᱤ ᱠᱟᱱᱟ᱾ ᱢᱟᱥᱮ, ᱦᱟᱸᱰᱮ ᱢᱟ ᱵᱟᱹᱫᱽ ᱨᱮᱢᱟ ᱫᱟᱜ ᱜᱮ ᱵᱟᱹᱱᱩᱜ ᱫᱚ᱾ ᱮ ᱦᱮ, ᱢᱟ᱾ ᱮᱱᱟ ᱵᱷᱟᱹᱜᱤ ᱮ ᱡᱟᱞᱟ, ᱛᱩᱫ ᱦᱟᱨᱠᱮᱛ ᱠᱚᱜᱼᱟ ᱞᱟᱝ ᱱᱟ᱾ ᱦᱮᱸ᱾ ᱟᱫᱚ ᱟᱨ ᱠᱟᱹᱴᱤᱡ ᱠᱷᱟᱱ ᱜᱮ ᱱᱚᱜᱼᱚᱭ ᱚᱴᱟ ᱯᱚᱴᱚᱡ ᱠᱮ ᱦᱟᱱᱟ ᱢᱟᱨᱟᱲ, ᱟᱨᱟᱲ, ᱦᱮᱸ, ᱦᱮᱸ᱾ ᱟᱨᱟᱲ ᱢᱟᱠᱤᱱ ᱜᱚᱦᱚᱲ ᱯᱚᱴᱚᱡ ᱠᱮᱫ᱾ ᱚᱱᱟ ᱨᱚᱦᱚᱲ ᱨᱮᱫᱚ ᱚᱠᱚᱭ ᱰᱟᱹᱝᱨᱤ ᱥᱤᱭᱟᱢᱟ? ᱦᱮᱸ, ᱦᱮᱸ, ᱦᱮᱸ᱾ ᱨᱟᱹᱜᱤᱭᱮᱱᱟ ᱠᱤᱱ, ᱰᱟᱹᱝᱨᱤ ᱦᱚᱸᱠᱤᱱ ᱵᱚᱫᱢᱟᱥ ᱜᱮᱫᱚ ᱟᱨ ᱟᱹᱰᱤ ᱜᱟᱱ᱾ ᱦᱮᱸ? ᱱᱤᱭᱟᱹ ᱡᱚᱠᱷᱟ ᱫᱚ ᱪᱟᱥ ᱫᱚᱯᱮ ᱪᱟᱥᱟ ᱥᱮ ᱵᱟᱯᱮ ᱪᱟᱥᱟ ᱢᱟᱥᱮ? ᱟᱫᱚ ᱚᱠᱟ ᱞᱮᱠᱟ ᱚᱱᱟ ᱜᱮ ᱟᱹᱞᱤᱧ ᱦᱚᱸ ᱠᱷᱟᱹᱞᱤ ᱟᱯᱮ ᱢᱩᱞᱤᱭᱟᱹ ᱠᱮᱫ ᱞᱤᱧᱟ ᱵᱟᱥᱮ, ᱡᱟᱦᱟᱱᱟᱜ ᱠᱟᱹᱢᱤ ᱠᱚᱞᱤᱧ ᱧᱮᱞ ᱠᱮᱭᱟ ᱦᱩᱱᱟᱹᱝ᱾ ᱟᱫᱚ ᱪᱮᱫ ᱪᱤᱠᱟᱹᱭᱟᱢ ᱢᱟ? ᱦᱚᱞᱟ ᱢᱟ ᱱᱚᱣᱟ ᱴᱚᱞᱟ ᱜᱟᱹᱰᱤ ᱨᱮᱦᱚᱸ ᱫᱟᱜ ᱛᱟᱦᱮᱸ ᱠᱟᱱᱟ, ᱛᱮᱦᱮᱧ ᱢᱟ ᱵᱟᱹᱱᱩᱜ᱾ ᱟᱫᱚ ᱦᱟᱸᱰᱮ ᱦᱚᱸ ᱦᱚᱞᱟ ᱞᱤᱧ ᱢᱟᱰᱟᱣᱟᱜ ᱛᱟᱦᱮᱸᱫ᱾ ᱟᱪᱪᱷᱟ᱾ ᱦᱚᱞᱟ ᱫᱚᱞᱤᱧ ᱯᱮᱨᱮᱡᱟᱜ ᱛᱟᱦᱮᱸᱫ᱾ ᱚᱱᱟ ᱟᱸᱡᱮᱫ ᱪᱟᱵᱟᱭᱮᱱᱟ᱾ ᱚᱱᱟ ᱢᱟ ᱟᱸᱡᱮᱫ ᱪᱟᱵᱟᱭᱮᱱᱟ᱾ ᱢᱟ ᱟᱫᱚ ᱪᱮᱫ ᱵᱚ ᱪᱤᱠᱟᱹᱭᱟ? ᱪᱮᱫ ᱵᱚ ᱪᱤᱠᱟᱹᱭᱟ ᱢᱟᱥᱮ ᱟᱫᱚ ᱱᱚᱝᱠᱟ ᱛᱮᱫᱚ? ᱢᱟ ᱞᱟᱹᱭ ᱠᱤᱱ ᱢᱮ ᱟᱢ ᱜᱮ᱾ ᱵᱟᱵᱚ ᱪᱟᱥ ᱛᱮᱦᱚᱸ ᱵᱟᱝ ᱜᱟᱱᱚᱜᱼᱟ᱾ ᱚᱠᱟ ᱠᱷᱚᱱ ᱫᱟᱜ ᱵᱚ ᱧᱟᱢᱟ ᱢᱟᱥᱮ? ᱚᱱᱟ ᱜᱮᱛᱚ ᱪᱤᱱᱛᱟᱹ ᱠᱟᱛᱷᱟ ᱢᱟ᱾ ᱦᱮᱸ ᱵᱟᱹᱦᱩ, ᱟᱯᱮ ᱫᱚ ᱜᱚᱴᱟ ᱡᱚᱛᱚ ᱵᱟᱹᱫᱽ ᱯᱮ ᱨᱚᱦᱚᱭ ᱠᱟᱜ? ᱟᱞᱮ ᱦᱚᱸ ᱡᱚᱛᱚ ᱫᱚ ᱵᱟᱞᱮ ᱨᱚᱦᱚᱭ ᱠᱟᱜᱼᱟ, ᱢᱤᱫᱴᱤᱡ ᱵᱟᱨᱭᱟ ᱚᱱᱟ ᱪᱷᱟᱲᱟ ᱪᱷᱟᱹᱲᱤ ᱠᱟᱛᱮ ᱜᱮᱞᱮ ᱨᱚᱦᱚᱭ ᱠᱟᱜᱼᱟ ᱚᱱᱠᱟ ᱜᱮ᱾ ᱦᱟᱸᱰᱮ ᱱᱟᱰᱮ? ᱦᱮᱸ, ᱦᱮᱸ᱾ ᱫᱟᱜ ᱨᱮᱥᱮᱫ ᱫᱚ ᱵᱟᱥᱮ, ᱫᱟᱜ ᱜᱮ ᱵᱟᱹᱱᱩᱜ ᱫᱚ᱾ ᱟᱪᱪᱷᱟ, ᱤᱭᱟᱹ ᱴᱷᱮᱱ ᱛᱟᱦᱮᱸ ᱠᱟᱱ ᱫᱚ, ᱦᱟᱹᱱᱤ ᱤᱭᱟᱹ ᱵᱤᱡᱚᱭ? ᱦᱮᱸ᱾ ᱭᱟ, ᱵᱤᱡᱚᱭ ᱴᱷᱮᱱ ᱢᱮᱥᱤᱱ ᱛᱟᱦᱮᱸ ᱠᱟᱱ ᱫᱚ, ᱵᱟᱝᱠᱷᱟᱱ ᱚᱱᱟ ᱴᱷᱮᱱᱤᱧ ᱵᱷᱟᱲᱟ ᱟᱹᱜᱩᱭᱟ᱾ ᱟᱹᱵᱤᱱ ᱫᱚ ᱪᱮᱫᱟᱜ ᱵᱤᱱ ᱨᱩᱣᱟᱹᱲᱚᱜᱼᱟ ᱵᱮᱠᱟᱨ? ᱦᱮᱸ, ᱦᱮᱸ, ᱚᱱᱟ ᱦᱚᱸ ᱠᱟᱛᱷᱟ ᱜᱮ᱾ ᱦᱟᱯᱟ, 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 ᱫᱚᱦᱚ ᱠᱟᱹᱧ᱾ ᱵᱤᱡᱚᱭᱟᱜ ᱯᱚᱴᱠᱚᱞ ᱢᱮᱥᱤᱱ ᱛᱟᱦᱮᱸ ᱠᱟᱱᱟ ᱵᱟᱥᱮ? ᱦᱳᱭ, ᱯᱟᱨᱟ ᱛᱟᱦᱮᱸ ᱠᱟᱱ ᱛᱟᱭᱟ, ᱚᱱᱟ ᱛᱮᱜᱮ ᱟᱠᱚ ᱫᱚ ᱠᱚ ᱢᱟᱰᱟᱣᱟᱜ ᱛᱟᱦᱮᱸᱫ ᱫᱟᱫᱟ᱾ ᱫᱩ ᱛᱟᱹᱠᱤᱱ ᱪᱚᱞᱚ ᱠᱩᱞᱤ ᱟᱹᱜᱩ ᱠᱚᱣᱟ ᱩᱱᱠᱩ, ᱵᱟᱝᱠᱷᱟᱱ ᱱᱩᱠᱤᱱ ᱨᱮᱱ ᱠᱟᱢᱟᱣ ᱠᱤᱱ ᱱᱟᱦᱟᱜ ᱪᱮᱫ ᱠᱟ ᱫᱚ ᱢᱩᱞᱤᱭᱟᱹ ᱠᱟᱛᱮ ᱫᱚ᱾ ᱟᱪᱪᱷᱟ, ᱵᱟᱝᱠᱷᱟᱱ ᱡᱚᱛᱚ ᱦᱚᱲ ᱜᱮᱵᱚ ᱪᱟᱞᱟᱜᱼᱟ, ᱪᱚ᱾ ᱪᱚᱞᱚ, ᱡᱩᱫᱤ ᱵᱤᱡᱚᱭ ᱴᱷᱮᱱ ᱵᱟᱹᱱᱩᱜ ᱟᱹᱱᱤᱡ, ᱟᱫᱚ ᱚᱸᱰᱮ ᱠᱷᱚᱱ ᱜᱮ ᱨᱩᱣᱟᱹᱲ ᱵᱤᱱ ᱚᱲᱟᱜ ᱫᱚ᱾ ᱦᱳᱭ, ᱦᱳᱭ᱾ ᱟᱪᱪᱷᱟ, ᱟᱪᱪᱷᱟ᱾ ᱦᱳᱭ, ᱪᱚ, ᱮᱠᱮᱱ ᱥᱤᱫᱩ ᱨᱮᱱ ᱵᱟᱹᱫᱽ ᱨᱮᱵᱤᱱ ᱛᱟᱦᱮᱱᱟ ᱱᱟᱦᱟᱜ᱾ ᱦᱳᱭ, ᱢᱟ᱾ ᱪᱚᱞᱚ, ᱪᱚᱞᱚ᱾ ᱮᱸᱰᱮᱠᱷᱟᱱ ᱟᱹᱞᱤᱧ ᱜᱚᱫ ᱠᱟᱫᱟ ᱟᱫᱚ᱾ ᱪᱚᱞᱚ, ᱜᱚᱫ ᱛᱟᱨᱟᱭ ᱵᱤᱱ ᱥᱮ, ᱱᱚᱰᱮ ᱦᱚᱸ ᱠᱷᱟᱹᱞᱤᱭᱟᱜ ᱛᱟᱦᱮᱸ ᱠᱚᱜᱼᱟ ᱦᱟᱸᱜ᱾ ᱟᱨᱦᱚᱸ ᱚᱠᱚᱭ ᱠᱚᱠᱚ ᱦᱤᱡᱩᱜ ᱟᱠᱚ᱾ ᱦᱳᱭ, ᱦᱤᱡᱩᱜ ᱯᱮ ᱛᱟᱦᱚᱞᱮ᱾ ᱪᱚᱞᱚ, ᱪᱚᱞᱚ᱾ ᱦᱮᱸ᱾ ᱮ ᱵᱟᱹᱵᱩ ᱵᱤᱡᱚᱭ᱾ ᱦᱮᱸ᱾ ᱭᱟ, ᱟᱢ ᱴᱷᱮᱱ ᱜᱮᱞᱮ ᱪᱟᱞᱟᱜ ᱠᱟᱱ ᱛᱟᱦᱮᱸᱫ᱾ ᱤᱧ ᱴᱷᱮᱱ ᱵᱟ? ᱚᱠᱟ ᱴᱷᱮᱱ ᱪᱟᱞᱟᱜ ᱠᱟᱱᱟ? ᱵᱟᱹᱫᱽ ᱥᱮᱱ ᱫᱟᱜ ᱧᱮᱧᱮᱞᱤᱧ ᱪᱟᱞᱟᱜ ᱠᱟᱱᱟ᱾ ᱟᱹᱰᱤ ᱫᱤᱱ ᱠᱷᱚᱱ ᱵᱟᱹᱧ ᱧᱮᱞ ᱟᱹᱜᱩ ᱟᱠᱟᱫ, ᱢᱟᱰᱟᱣ ᱦᱚᱸ ᱫᱟᱜ ᱦᱚᱸ ᱵᱟᱝ ᱢᱟᱰᱟᱣ ᱟᱠᱟᱱᱟ, ᱚᱱᱟᱛᱮ ᱟᱫᱚᱧ ᱞᱟᱹᱭᱟ ᱦᱟᱯᱮ ᱛᱮᱦᱮᱧ ᱵᱟᱹᱫᱽ ᱥᱮᱱ ᱫᱟᱜ ᱟᱹᱜᱩ ᱞᱮᱜᱮ᱾ ᱫᱟᱜ ᱧᱮᱧᱮᱞᱮᱢ ᱪᱟᱞᱟᱜ ᱠᱟᱱᱟ? ᱦᱳᱭ᱾ ᱭᱟ, ᱢᱟᱥᱮ ᱟᱢ ᱴᱷᱮᱱ ᱜᱮᱞᱮ ᱦᱮᱡ ᱟᱠᱟᱱᱟ᱾ ᱪᱮᱫ ᱠᱷᱚᱵᱚᱨ ᱢᱟ? ᱭᱟ, ᱢᱟ᱾ ᱮ ᱵᱟᱹᱵᱩᱢ ᱵᱟᱲᱟᱭᱟ? ᱮ ᱵᱟᱹᱵᱩ, ᱵᱟᱹᱫᱽ ᱨᱮᱜᱮ ᱫᱟᱜ ᱵᱟᱹᱱᱩᱜ ᱛᱟᱹᱠᱤᱱᱟ ᱩᱱᱠᱤᱱ ᱢᱟᱨᱟᱝᱵᱟ ᱛᱟᱹᱠᱤᱱᱟ᱾ ᱟᱞᱮᱭᱟᱜ ᱨᱮᱦᱚᱸ ᱵᱟᱹᱱᱩᱜ ᱟᱱᱟ, ᱟᱯᱮᱭᱟᱜ ᱫᱚ ᱪᱮᱫ? ᱢᱩᱞᱤᱭᱟᱹ ᱢᱟᱧ ᱢᱩᱞᱤᱭᱟᱹ ᱟᱠᱟᱫ ᱠᱤᱱ ᱢᱟ ᱵᱟᱨ ᱦᱚᱲ, ᱱᱩᱠᱤᱱᱤᱧ ᱠᱟᱢᱟᱦᱤ ᱟᱠᱟᱫ ᱠᱤᱱ᱾ ᱦᱮᱸ, ᱟᱫᱚ ᱵᱟᱹᱫᱽ ᱨᱮᱢᱟ ᱛᱮᱦᱮᱧ ᱛᱮᱢᱟ ᱫᱟᱜ ᱢᱟ ᱵᱟᱹᱱᱩᱜ᱾ ᱟᱨ ᱪᱮᱫ ᱞᱮᱠᱟᱛᱮᱢ ᱥᱤᱭᱟ, ᱪᱮᱫ ᱞᱮᱠᱟᱛᱮ ᱠᱤᱱ ᱛᱚᱲᱟ ᱠᱤᱱ ᱛᱩᱫᱟ? ᱠᱷᱟᱹᱞᱤᱭᱟᱜ ᱜᱮᱞᱤᱧ ᱪᱟᱞᱟᱣ ᱟᱫᱚ ᱚᱱᱟ ᱛᱮᱞᱮ ᱞᱟᱹᱭᱮᱫ ᱜᱮᱭᱟ, ᱟᱢᱟᱜ ᱪᱮᱛᱟ ᱯᱷᱩᱴᱠᱚᱞ ᱢᱮᱥᱤᱱ ᱛᱟᱦᱮᱸ ᱠᱟᱱ ᱫᱚ? ᱦᱳᱭ᱾ ᱯᱷᱩᱴᱠᱚᱞ ᱢᱮᱥᱤᱱ ᱛᱟᱦᱮᱸᱜᱼᱟ, ᱦᱟᱞᱮ ᱠᱷᱟᱨᱟᱯ ᱟᱠᱟᱱᱟ᱾ ᱱᱤᱭᱟᱹ ᱫᱷᱟᱣ ᱢᱟ ᱡᱷᱚᱛᱚ ᱦᱚᱲ ᱜᱮ ᱯᱷᱩᱴᱠᱚᱞ ᱢᱟᱱᱮ ᱵᱷᱚᱨᱥᱟ ᱜᱮ, ᱡᱷᱚᱛᱚ ᱦᱚᱲ ᱜᱮ ᱢᱟᱱᱮ ᱚᱱᱟ ᱛᱮᱜᱮ ᱫᱟᱜ ᱞᱮ ᱤᱭᱟᱹ ᱠᱮᱜᱼᱟ, ᱜᱟᱹᱰᱭᱟᱹ ᱨᱮᱱᱟᱜ ᱫᱟᱜ ᱠᱚ ᱟᱸᱡᱮᱫ ᱮᱱᱟ, ᱚᱱᱟ ᱠᱚ ᱠᱷᱟᱨᱟᱯ ᱮᱱᱟ, ᱡᱩᱛᱨᱟᱹᱧ ᱤᱫᱤ ᱟᱠᱟᱫ, ᱛᱤᱥ ᱱᱟᱜ ᱠᱚ ᱮᱢᱚᱜᱼᱟ ᱛᱟᱨ ᱩᱱᱠᱩ ᱦᱚᱸ᱾ ᱟᱫᱚ ᱡᱩᱫᱤ ᱠᱚ ᱡᱩᱛᱨᱟᱹ ᱠᱮᱭᱟ, ᱜᱟᱹᱰᱭᱟᱹ ᱨᱮ ᱫᱟᱜ ᱛᱟᱦᱮᱱᱟ ᱛᱚᱵᱮ ᱛᱚᱢ ᱤᱭᱟᱹᱭᱟ᱾ ᱢᱟᱰᱟᱣᱟ᱾ ᱦᱮᱸ᱾ ᱟᱫᱚ ᱤᱭᱟᱹ ᱥᱮᱞᱩ ᱠᱚ ᱛᱟᱦᱮᱸ ᱠᱟᱱ ᱛᱟᱯᱮ ᱫᱚ? ᱚᱱᱟ ᱦᱚᱸ ᱥᱮᱞᱩ ᱦᱚᱸ ᱵᱟᱝ ᱩᱰᱩᱠᱚᱜ ᱠᱟᱱᱟ, ᱫᱟᱜ ᱦᱚᱸ᱾ ᱵᱟᱝ ᱩᱰᱩᱠᱚᱜ ᱠᱟᱱᱟ᱾ ᱵᱟᱝ ᱩᱰᱩᱠᱚᱜ ᱠᱟᱱᱟ, ᱪᱮᱫ ᱵᱚ ᱪᱤᱠᱟᱹᱭᱟ? ᱚᱱᱟ ᱦᱚᱸ ᱵᱷᱟᱹᱛᱤ ᱧᱚᱜ ᱮᱢ ᱞᱟᱭᱟ ᱛᱚᱵᱮ ᱛᱚ ᱚᱱᱟ ᱦᱚᱸ᱾ ᱟᱫᱚ ᱪᱮᱫ ᱞᱮᱠᱟ ᱛᱮᱞᱟᱝ ᱪᱟᱥᱟ? ᱵᱟᱠᱷᱟᱱ ᱮᱢᱟᱭᱟ, ᱚᱠᱟ ᱞᱮᱠᱟ ᱛᱮᱵᱚ ᱪᱟᱥᱟ? ᱢᱤᱫᱴᱟᱝ ᱵᱚ ᱠᱟᱹᱢᱤᱭᱟ᱾ ᱦᱮᱸ᱾ ᱵᱞᱚᱠ ᱵᱚ ᱪᱟᱞᱟᱜᱼᱟ᱾ ᱵᱞᱚᱠ ᱵᱚ ᱪᱟᱞᱟᱜᱼᱟ᱾ ᱟᱫᱚ ᱵᱚ ᱜᱷᱮᱨᱟᱣᱟ, ᱢᱮᱛᱟ ᱠᱚᱣᱟ ᱵᱚᱱ, ᱟᱞᱮ ᱦᱚᱸ ᱥᱮᱞᱩ ᱛᱟᱲᱟᱣ ᱟᱞᱮ ᱯᱮ᱾ ᱥᱴᱨᱟᱭᱤᱠ ᱟᱵᱚᱱ᱾ ᱥᱴᱨᱟᱭᱤᱠ ᱟᱵᱚᱱ᱾ ᱚᱱᱠᱟ ᱧᱮᱞ ᱢᱮ᱾ ᱛᱟᱲᱟᱣ ᱟᱠᱚ ᱠᱟᱱᱟ ᱠᱚ᱾ ᱧᱮᱞ ᱢᱮ, ᱫᱤᱠᱩ ᱧᱮᱞ ᱢᱮ, ᱜᱚᱴᱟ ᱠᱚ ᱛᱟᱲᱟᱣᱟᱜ ᱠᱚᱣᱟ᱾ ᱦᱳᱭ, ᱦᱟᱱᱟ ᱛᱚᱲᱢᱟᱹᱲᱤᱭᱟᱹ, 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 ᱟᱨᱚ ᱦᱟᱱᱟ ᱪᱮᱛᱟᱱ ᱴᱚᱞᱟ ᱦᱚᱸ, ᱩᱱᱠᱩ ᱫᱤᱠᱩ ᱛᱤᱱᱟᱹᱜ ᱜᱟᱱ ᱢᱮᱱᱟᱜ ᱠᱚᱣᱟ, ᱩᱱᱠᱩ ᱠᱷᱟᱱ ᱠᱚ ᱡᱚᱵᱚᱛ ᱠᱮᱫ ᱠᱚ ᱛᱟᱦᱮᱱ ᱠᱚ ᱛᱟᱲᱟᱣ ᱦᱚᱪᱚ ᱟᱠᱟᱫ ᱠᱚᱣᱟ᱾ ᱛᱚᱵᱮ ᱟᱵᱚ ᱜᱮ ᱩᱱᱠᱩ ᱫᱚ ᱥᱮᱞᱩ ᱛᱮᱜᱮ ᱠᱚ ᱪᱟᱥᱮ, ᱚᱱᱟᱛᱮ ᱢᱟᱲᱟᱝ ᱨᱮᱠᱚ ᱪᱟᱥᱮ᱾ ᱪᱟᱥᱮ, ᱤᱭᱟᱹ ᱯᱚᱴᱮᱭᱮᱱ ᱛᱟᱠᱚ ᱜᱮᱭᱟ᱾ ᱦᱳᱭ᱾ ᱟᱵᱚ ᱢᱟ ᱱᱚᱜᱼᱚᱭ ᱪᱟᱵᱟᱭᱮᱱ ᱜᱮᱭᱟ ᱨᱚᱦᱚᱭ ᱫᱤᱱ ᱢᱟ ᱪᱟᱵᱟᱭᱮᱱ ᱜᱮᱭᱟ᱾ ᱛᱤᱱᱟᱹᱜ ᱦᱚᱲ ᱛᱮ ᱚᱱᱟ ᱫᱚᱠᱚ ᱥᱴᱨᱟᱭᱤᱠᱟ? ᱡᱟᱦᱟᱸ ᱛᱤᱱᱟᱹᱜ ᱦᱚᱲ ᱛᱮ ᱟᱵᱚ ᱟᱨ ᱟᱹᱛᱩ ᱨᱮ ᱵᱟᱨ ᱯᱮ ᱦᱚᱲ ᱵᱚ ᱞᱟᱹᱭ ᱟᱠᱚᱣᱟ ᱟᱨ ᱵᱚ ᱪᱟᱞᱟᱜ ᱟᱵᱚ᱾ ᱚᱸᱰᱮ ᱟᱵᱚ ᱵᱚ ᱫᱟᱹᱵᱤ ᱵᱚ ᱮᱢ ᱞᱮᱠᱷᱟᱱ ᱜᱮ ᱡᱮ ᱱᱚᱝᱠᱟ ᱱᱚᱝᱠᱟ ᱱᱤᱱᱟᱹᱜ ᱟᱹᱛᱩ ᱨᱮᱱ ᱞᱮ ᱦᱮᱡ ᱟᱠᱟᱱᱟ, ᱟᱞᱮ ᱡᱟᱦᱟᱸ ᱞᱮᱠᱟ ᱨᱮ ᱫᱚᱨᱠᱟᱨ ᱵᱟᱠᱷᱟᱱ ᱟᱫᱚ ᱪᱮᱫ ᱞᱮ ᱴᱷᱤᱠ ᱜᱮᱭᱟ, ᱪᱤᱠᱟᱹᱭᱟ? ᱛᱮᱦᱮᱧ ᱫᱚ ᱛᱚᱵᱮ, ᱛᱮᱦᱮᱧ ᱥᱮ ᱛᱮᱦᱮᱧ ᱫᱚ ᱡᱤᱨᱟᱹᱣ ᱵᱟᱲᱟ ᱛᱮᱦᱮᱧ ᱜᱮᱵᱚ ᱪᱟᱞᱟᱜᱼᱟ, ᱛᱮᱦᱮᱧ ᱜᱮ᱾ ᱪᱚᱞᱚ, ᱚᱱᱟ ᱱᱟᱦᱮᱞ ᱠᱚᱫᱚ ᱵᱟᱹᱫᱽ ᱨᱮᱜᱮ ᱛᱟᱦᱮᱱᱟ᱾ ᱦᱮᱸ, ᱛᱟᱦᱮᱱᱟ, ᱵᱟᱹᱫᱽ ᱨᱮᱜᱮ ᱛᱟᱦᱮᱸ ᱦᱚᱪᱚ, ᱵᱟᱠᱚ ᱤᱫᱤᱭᱟ ᱦᱟᱸᱜ᱾ ᱫᱮᱞᱟ ᱛᱚᱵᱮ ᱵᱚ ᱪᱟᱞᱟᱜᱼᱟ, ᱦᱳᱭ, ᱪᱚᱞᱚ, ᱪᱚᱞᱚ, ᱚᱱᱟ ᱜᱮᱵᱚ ᱠᱟᱹᱢᱤᱭᱟ᱾ ᱦᱳᱭ᱾ ᱮᱱᱟ ᱫᱟᱜ ᱦᱚᱪᱚᱭ ᱜᱮᱭᱟ ᱵᱚ ᱵᱟᱝᱟ? ᱦᱳᱭ, ᱫᱟᱜ ᱟᱞᱮ ᱢᱮ, ᱵᱳᱨᱤᱝ ᱛᱟᱲᱟᱣ ᱟᱞᱮ ᱢᱮ, ᱪᱮᱫ ᱞᱮᱠᱟ ᱵᱩᱡᱷᱟᱹᱣ ᱟᱠᱟᱫ ᱞᱮᱭᱟ? ᱱᱚᱝᱠᱟ ᱵᱚ ᱮᱜᱮᱨ ᱠᱚᱣᱟ, ᱱᱚᱝᱠᱟ ᱵᱚ ᱮᱜᱮᱨ ᱠᱚᱣᱟ᱾ ᱚᱱᱟ ᱦᱳᱭ, ᱟᱯᱮ ᱜᱮ ᱱᱟᱜ, ᱟᱯᱮᱭᱟᱜ ᱠᱟᱹᱢᱤ, ᱟᱯᱮᱭᱟᱜ ᱨᱚᱲ, ᱠᱩᱲᱤ ᱦᱚᱯᱚᱱᱟᱜ ᱨᱚᱲ ᱜᱮ ᱠᱟᱹᱢᱤ ᱟᱹᱰᱤ ᱡᱳᱨ ᱮᱜᱮᱨ ᱠᱟᱱᱟ, ᱚᱠᱟ ᱞᱮᱠᱟ? ᱫᱟᱜ ᱫᱚ ᱵᱟᱠᱚ ᱫᱟᱜ ᱦᱚᱪᱚ ᱫᱟᱜ ᱠᱟᱱᱟ᱾ ᱦᱚᱲ ᱠᱚᱠᱚ ᱫᱟᱜ ᱟᱠᱚᱣᱟ, ᱟᱵᱚ ᱠᱷᱟᱱ ᱫᱚ ᱵᱟᱠᱚ ᱫᱟᱜ ᱟᱵᱚᱱᱟ᱾ ᱧᱮᱞ ᱢᱮ, ᱫᱟᱜ ᱦᱚᱪᱚᱭᱮᱱᱟ ᱚᱠᱟ ᱞᱮᱠᱟ? ᱮᱜᱮᱨ ᱡᱳᱨ ᱧᱚᱜ ᱞᱮ ᱮᱜᱮᱨᱮᱭᱟ, ᱚᱠᱟ ᱞᱮᱠᱟ? ᱚᱱᱟ ᱪᱤᱭᱟᱹᱨ ᱠᱚᱨᱮ ᱠᱷᱚᱱᱟᱜ ᱯᱷᱟᱹᱴᱤ ᱧᱩᱨᱩᱜᱼᱟ᱾ ᱫᱟᱜ ᱟᱞᱮ ᱯᱮ, ᱫᱟᱜ ᱟᱞᱮ ᱯᱮ, ᱪᱮᱛᱟᱱ ᱞᱟᱛᱟᱨ ᱫᱟᱜ ᱟᱞᱮ ᱯᱮ᱾ ᱤ ᱢᱟᱨᱟᱝ ᱢᱟ, ᱤ ᱢᱟᱨᱟᱝ ᱢᱟ, ᱛᱷᱤᱨᱚᱜ ᱵᱤᱱ, ᱛᱷᱤᱨᱚᱜ ᱵᱤᱱ, ᱚᱠᱚᱭ ᱠᱚᱠᱚ ᱟᱸᱡᱚᱢ ᱮᱫᱟ ᱡᱩᱫᱤ ᱟᱹᱰᱤ ᱜᱟᱱ ᱮᱴᱠᱮᱴᱚᱬᱮ ᱦᱩᱭᱩᱜᱼᱟ᱾ ᱪᱮᱫ ᱮᱴᱠᱮᱴᱚᱬᱮ? ᱚᱱᱠᱟ ᱫᱚ ᱵᱟᱠᱚ ᱞᱟᱹᱭᱟ ᱢᱟᱨᱟᱝ ᱵᱟ, ᱛᱷᱤᱨ ᱧᱚᱜᱚᱜ ᱵᱤᱱ᱾ ᱪᱮᱫ ᱞᱤᱧ ᱞᱟᱹᱭ ᱠᱮᱫ? ᱟᱹᱞᱤᱧ ᱫᱚ ᱴᱷᱤᱠᱟᱜ ᱜᱮᱞᱤᱧ ᱞᱟᱹᱭ ᱠᱮᱫ ᱫᱚ᱾ ᱟᱨ ᱪᱮᱛᱟᱱ ᱵᱟᱹᱭᱦᱟᱹᱲ ᱞᱟᱛᱟᱨ ᱵᱟᱹᱭᱦᱟᱹᱲ ᱫᱟᱜ ᱜᱮ ᱵᱟᱹᱱᱩᱜ ᱟᱹᱱᱤᱡ, ᱟᱨᱚ ᱜᱷᱩᱴᱩ ᱨᱮᱦᱚᱸ ᱵᱟᱹᱱᱩᱜ ᱟᱹᱱᱤᱡ᱾ ᱟᱫᱚ ᱵᱟᱹᱞᱤᱧ ᱞᱟᱹᱭᱟ᱾ ᱚᱱᱠᱟ ᱡᱩᱫᱤ ᱵᱟᱢ ᱞᱟᱹᱭᱟ ᱢᱮᱱᱠᱷᱟᱱ ᱵᱟᱠᱚ ᱮᱢᱟ᱾ ᱫᱤᱠᱩ ᱫᱚᱠᱚ ᱨᱟᱹᱣᱨᱟᱹᱜᱼᱟ, ᱵᱟᱵᱤᱱ ᱟᱪᱪᱷᱟ, ᱟᱪᱪᱷᱟ, ᱚᱱᱟ ᱠᱟᱛᱷᱟ ᱵᱤᱱ ᱞᱟᱹᱭᱟ᱾ ᱤᱧ ᱫᱚ ᱮᱴᱟᱜᱟᱜ ᱤᱧ ᱵᱩᱡᱷᱟᱹᱣ ᱟᱯᱮ ᱞᱟᱹᱭ ᱯᱮ, ᱞᱟᱹᱭ ᱞᱟᱹᱭ ᱛᱮ ᱦᱟᱸᱰᱮ ᱵᱚ ᱥᱮᱴᱮᱨᱚᱜᱼᱟ᱾ ᱦᱳᱭ, ᱦᱳᱭ᱾ ᱫᱮᱞᱟ ᱵᱚ, ᱫᱮᱞᱟ ᱵᱚ᱾ ᱦᱳᱭ, ᱫᱟᱜ ᱟᱞᱮ ᱯᱮ, ᱫᱟᱜ ᱟᱞᱮ ᱯᱮ᱾ ᱪᱮᱛᱟᱱ ᱨᱮ ᱫᱟᱜ ᱟᱞᱮ ᱯᱮ᱾ ᱫᱟᱜ ᱟᱞᱮ ᱯᱮ, ᱫᱟᱜ ᱟᱞᱮ ᱯᱮ᱾ ᱪᱮᱛᱟᱱ ᱨᱮ ᱫᱟᱜ ᱟᱞᱮ ᱯᱮ᱾ ᱪᱮᱛᱟᱱ ᱞᱟᱛᱟᱨ ᱫᱟᱜ ᱟᱞᱮ ᱯᱮ᱾ ᱪᱮᱛᱟᱱ ᱞᱟᱛᱟᱨ ᱫᱟᱜ ᱟᱞᱮ ᱯᱮ, ᱫᱟᱜ ᱟᱞᱮ ᱯᱮ᱾ ᱱᱩᱠᱩ ᱫᱚ ᱜᱟᱹᱨᱩᱢ ᱜᱟᱹᱨᱩᱢ ᱫᱚ ᱚᱠᱟ ᱥᱮᱱ ᱠᱚ ᱦᱤᱡᱩᱜ ᱠᱟᱱᱟ? ᱟᱹᱰᱤ ᱢᱩᱥᱠᱤᱞ ᱠᱟᱛᱷᱟ᱾ ᱫᱟᱜ ᱟᱞᱮ ᱯᱮ, ᱫᱟᱜ ᱟᱞᱮ ᱯᱮ, ᱪᱮᱛᱟᱱ ᱞᱟᱛᱟᱨ ᱫᱟᱜ ᱟᱞᱮ ᱯᱮ᱾ ᱚᱠᱟ ᱛᱮᱠᱚ ᱥᱮᱱᱚᱜ ᱠᱟᱱᱟ ᱵᱷᱟᱞᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨᱮ, ᱡᱟᱦᱟᱸ ᱛᱮᱜᱮ ᱠᱚ ᱥᱮᱱ ᱮᱱ, ᱭᱟ, ᱤᱧ ᱢᱤᱫᱴᱟᱝ ᱢᱩᱨᱩᱵᱤ ᱞᱮᱠᱟᱱ ᱦᱚᱲ, ᱤᱧ ᱢᱟ ᱪᱮᱫ ᱦᱚᱸ ᱵᱟᱠᱚ ᱠᱩᱞᱤ ᱞᱤᱫᱤᱧ ᱫᱚ᱾ ᱦᱮᱸ? ᱠᱟᱛᱷᱟ ᱪᱮᱫ ᱵᱟᱝᱟ, ᱟᱠᱚ ᱵᱟᱠᱚ ᱠᱩᱞᱤ ᱞᱤᱫᱤᱧᱟ, ᱴᱷᱤᱠ ᱜᱮᱭᱟ, ᱤᱧ ᱛᱮ ᱨᱮᱦᱚᱸ ᱪᱟᱞᱟᱣ ᱠᱟᱛᱮ ᱠᱩᱞᱤ ᱦᱩᱭᱩᱜᱼᱟ, ᱚᱠᱟ ᱥᱮᱱ ᱠᱚ ᱥᱮᱱᱚᱜ ᱠᱟᱱᱟ ᱱᱚᱝᱠᱟ ᱫᱚ᱾ ᱫᱟᱜ ᱟᱞᱮ ᱯᱮ, ᱫᱟᱜ ᱟᱞᱮ ᱯᱮ᱾ ᱪᱮᱛᱟᱱ ᱞᱟᱛᱟᱨ ᱫᱟᱜ ᱟᱞᱮ ᱯᱮ᱾ ᱫᱟᱜ ᱟᱞᱮ ᱯᱮ᱾ ᱪᱮᱛᱟᱱ ᱞᱟᱛᱟᱨ ᱫᱟᱜ ᱟᱞᱮ ᱯᱮ, ᱫᱟᱜ ᱟᱞᱮ ᱯᱮ᱾ ᱚᱠᱟ ᱥᱮᱱ ᱯᱮ ᱥᱮᱱᱚᱜ ᱠᱟᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱰᱤ ᱡᱳᱨᱥᱳᱨ ᱯᱮ ᱨᱟᱹᱞᱤᱭᱮᱫ ᱫᱚ, ᱪᱮᱫ ᱵᱟᱠᱷᱨᱟ ᱱᱚᱣᱟ ᱫᱚ? ᱟᱹᱰᱤ ᱡᱳᱨ ᱞᱮ ᱨᱟᱹᱜᱤ ᱪᱟᱵᱟ ᱟᱠᱟᱱᱟ᱾ ᱮᱭᱟ ᱵᱮᱴᱟ, ᱟᱢ ᱫᱚ ᱵᱟᱢ ᱵᱟᱲᱟᱭᱟ? ᱮᱭᱟ, ᱵᱟᱹᱫᱽ ᱠᱚᱫᱚ ᱯᱩᱲᱤᱭᱟᱹ ᱪᱟᱵᱟᱭᱮᱱ ᱫᱚ, ᱫᱟᱜ ᱜᱮ ᱵᱟᱹᱱᱩᱜ ᱫᱚ, ᱨᱚᱦᱚᱲ ᱪᱟᱵᱟᱭᱮᱱᱟ, ᱟᱨᱦᱚᱸ ᱠᱩᱠᱞᱤ ᱠᱟᱱᱟ᱾ ᱪᱟᱸᱫᱚ ᱵᱚᱸᱜᱟ ᱵᱟᱭ ᱫᱟᱜ ᱠᱮ, ᱵᱟᱭ ᱫᱟᱜ ᱠᱮ, ᱥᱚᱨᱠᱟᱨ ᱫᱚ ᱪᱮᱫ ᱵᱟᱢ ᱧᱮᱧᱮᱞ ᱠᱟᱱᱟ, ᱦᱮᱸ? ᱢᱮᱫ ᱫᱚ ᱵᱟᱹᱱᱩᱜ ᱛᱟᱢᱟ? ᱢᱮᱫ ᱵᱟᱹᱱᱩᱜ ᱛᱟᱢᱟ, ᱟᱪᱪᱷᱟ, ᱟᱪᱪᱷᱟ, ᱟᱢ ᱢᱤᱫᱴᱤᱡ ᱫᱟᱜ ᱢᱤᱫᱴᱤᱡ ᱵᱟᱢ ᱵᱮᱵᱚᱥᱛᱷᱟ᱾ ᱨᱮᱸᱜᱮᱡ ᱛᱮᱞᱮ ᱢᱟᱱᱮ ᱜᱩᱡᱩᱜᱼᱟ᱾ ᱫᱤᱱ ᱜᱮᱢ ᱥᱚᱥᱚ ᱠᱟᱜ ᱠᱚᱣᱟ ᱫᱤᱠᱩ ᱴᱷᱤᱠ ᱠᱟᱛᱷᱟ ᱯᱮ ᱞᱟᱹᱭᱮᱫᱼᱟ᱾ ᱟᱪᱪᱷᱟ, ᱟᱪᱪᱷᱟ, ᱪᱟᱞᱟᱣ ᱠᱟᱛᱮ ᱪᱮᱫ ᱦᱟᱸᱜ ᱯᱮ ᱢᱮᱛᱟ ᱠᱚᱣᱟ? ᱪᱮᱫ ᱞᱮ ᱢᱮᱛᱟ ᱠᱚᱣᱟ? ᱫᱟᱜ ᱟᱞᱮ ᱯᱮ, ᱫᱟᱜ ᱟᱞᱮ ᱯᱮ᱾ ᱪᱮᱛᱟᱱ ᱞᱟᱛᱟᱨ ᱫᱟᱜ ᱟᱞᱮ ᱯᱮ᱾ ᱟᱯᱮᱭᱟ ᱠᱚ ᱪᱮᱛᱟᱱ ᱞᱟᱛᱟᱨ ᱠᱚ ᱫᱟᱜ ᱯᱮ, ᱪᱮᱫ ᱞᱮᱠᱟ ᱯᱮ ᱞᱟᱹᱭᱮᱫᱼᱟ ᱵᱟᱹᱧ ᱵᱩᱡᱷᱟᱹᱣ ᱫᱟ᱾ ᱢᱟᱱᱮ ᱥᱮᱞᱩ ᱠᱚ ᱛᱟᱲᱟᱣ ᱦᱚᱪᱚ ᱠᱚᱣᱟᱞᱮ, ᱥᱮᱞᱩ᱾ ᱟᱪᱪᱷᱟ᱾ ᱦᱳᱭ, ᱟᱢ ᱦᱚᱸ ᱪᱚᱞᱚ ᱜᱚᱲᱚ ᱟᱞᱮ ᱢᱮ, ᱥᱮᱞᱩ ᱛᱮᱦᱮᱧ ᱠᱚ ᱛᱟᱲᱟᱣ ᱦᱚᱪᱚ ᱠᱚᱣᱟ ᱛᱮᱦᱮᱧ ᱵᱷᱤᱛᱤᱨ ᱨᱮ᱾ ᱟᱨ ᱫᱮ ᱚᱱᱟ ᱫᱟᱜ ᱛᱮᱵᱚ ᱪᱟᱥ ᱟᱵᱚᱱ᱾ ᱟᱨ ᱡᱟᱦᱟᱸ ᱞᱮ ᱞᱟᱹᱭᱮᱫᱼᱟ ᱪᱮᱛᱟᱱ ᱞᱟᱛᱟᱨ ᱫᱟᱜ, ᱚᱱᱟ ᱫᱚ ᱪᱮᱛᱟᱱ ᱵᱟᱹᱫᱽ ᱠᱚ ᱟᱨ ᱞᱟᱛᱟᱨ ᱵᱟᱹᱫᱽ ᱠᱚ᱾ ᱟᱪᱪᱷᱟ, ᱟᱪᱪᱷᱟ, ᱥᱚᱨᱠᱟᱨᱟᱜ ᱠᱟᱹᱢᱤ ᱵᱤᱥᱚᱭ ᱡᱟᱦᱟᱱᱟᱜ ᱯᱮ ᱵᱟᱲᱟᱭᱟ? ᱵᱟᱞᱮ ᱵᱟᱲᱟᱭᱟ ᱢᱟᱱᱮ, ᱭᱟ, ᱫᱤᱠᱩ ᱫᱟᱜ ᱠᱟᱜ ᱟᱪᱪᱷᱟ, ᱛᱤᱥ, ᱦᱳᱭ, ᱱᱚᱰᱮ ᱟᱵᱚ ᱡᱮ ᱵᱷᱳᱴ ᱠᱚᱵᱚᱱ ᱮᱢᱮᱜᱼᱟ, ᱡᱟᱦᱟᱸ ᱛᱤᱥ ᱥᱚᱨᱯᱚᱧᱪ ᱵᱚᱱ ᱫᱟᱲᱮ ᱦᱚᱪᱚᱭᱮ ᱠᱟᱱ, ᱤᱱᱟᱹ ᱫᱚᱥᱟᱨ ᱥᱚᱲᱚᱠ ᱮ ᱵᱮᱱᱟᱣ ᱟᱵᱚᱱ ᱠᱟᱱᱟ᱾ ᱤᱱᱟᱹ ᱫᱚᱥᱟᱨ᱾ ᱵᱟᱝ, ᱩᱱᱟᱹᱜ ᱫᱚᱥᱟᱨ ᱫᱚ ᱵᱟᱝ, ᱤᱱᱟᱹ ᱵᱟᱭ ᱵᱮᱱᱟᱣ ᱟᱵᱚᱱ ᱠᱟᱱᱟ, ᱡᱮᱦᱮᱛᱩ ᱛᱟᱭᱚᱢ ᱛᱮ ᱵᱮᱱᱟᱣ ᱟᱵᱚᱱ ᱠᱟᱱᱟ᱾ ᱛᱟᱭᱚᱢ ᱛᱮ ᱵᱮᱱᱟᱣ ᱟᱵᱚᱱ ᱠᱟᱱᱟ᱾ ᱦᱳᱭ, ᱦᱳᱭ᱾ ᱥᱟᱹᱨᱤ ᱥᱮ ᱵᱟᱝ? ᱦᱳᱭ᱾ ᱠᱚᱞ ᱠᱚ ᱤᱱ ᱦᱤᱞᱳᱜ ᱜᱮ ᱵᱮᱱᱟᱣᱮᱫᱼᱟᱭ ᱥᱮ ᱫᱚᱥᱟᱨ? ᱫᱚᱥᱟᱨ ᱦᱚᱸ ᱵᱟᱝᱟ, ᱤᱱ ᱦᱤᱞᱳᱜ ᱦᱚᱸ ᱵᱟᱝᱟ᱾ ᱛᱤᱥ ᱛᱟᱨ ᱦᱟᱸᱜ 6 ᱪᱟᱸᱫᱚ ᱯᱚᱨᱮ, ᱢᱤᱫ ᱥᱮᱨᱢᱟ ᱯᱚᱨᱮ᱾ ᱟᱪᱪᱷᱟ, ᱟᱢ ᱪᱮᱫ ᱞᱟᱹᱞᱟᱹᱭ ᱥᱟᱱᱟᱭᱮᱫ ᱤᱧ ᱞᱟᱹᱭ ᱥᱟᱱᱟᱧ ᱠᱟᱱᱟ, ᱛᱮᱦᱮᱧ ᱡᱩᱫᱤ ᱯᱮ ᱱᱚᱜᱼᱚᱭ ᱱᱚᱝᱠᱟ ᱯᱮ ᱨᱟᱹᱞᱤ ᱠᱷᱟᱱ, ᱛᱮᱦᱮᱧ ᱫᱚ ᱦᱟᱸᱜ ᱚᱱᱟ ᱫᱚ ᱵᱟᱠᱚ ᱛᱟᱲᱟᱣ ᱟᱵᱚᱱᱟ, ᱚᱱᱟ ᱥᱤᱞᱩ ᱫᱚ᱾ ᱛᱚᱵᱮ? ᱵᱳᱨᱤᱝ ᱫᱚ᱾ ᱵᱩᱡᱷᱟᱹᱣ? ᱱᱚᱣᱟ ᱵᱟᱠᱷᱨᱟ ᱟᱨᱦᱚᱸ ᱚᱠᱛᱚ ᱞᱟᱜᱟᱜᱼᱟ᱾ ᱛᱚᱵᱮ ᱚᱱᱟ ᱫᱚ ᱦᱟᱸᱜ ᱠᱟᱞᱚᱢ ᱠᱚ ᱥᱮᱱ ᱠᱷᱟᱱ ᱫᱚ ᱴᱷᱤᱠ ᱜᱮᱭᱟ᱾ ᱱᱮᱥ ᱪᱤᱠᱟᱹᱛᱮ ᱵᱚᱱ ᱪᱟᱥᱟ? ᱱᱮᱥ ᱡᱮ ᱫᱟᱜ ᱵᱟᱹᱱᱩᱜ ᱫᱚ ᱪᱤᱠᱟᱹᱛᱮ ᱵᱚᱱ ᱪᱟᱥᱟ? ᱱᱮᱥ ᱢᱟᱱᱮ ᱛᱮᱦᱮᱧ ᱜᱮ ᱦᱟᱸᱜ ᱠᱚ ᱵᱮᱱᱟᱣ ᱟᱵᱚᱱᱟ᱾ ᱮ ᱜᱳ, ᱚᱱᱟ ᱫᱚ ᱟᱹᱵᱤᱱ ᱜᱮ ᱞᱟᱹᱭ ᱟᱹᱞᱤᱧ ᱵᱤᱱ᱾ ᱚᱱᱮ ᱚᱱᱟ ᱠᱟᱛᱷᱟ ᱜᱮᱛᱚᱧ ᱞᱟᱹᱭᱮᱜᱼᱟ, ᱚᱸᱰᱮ ᱪᱟᱞᱟᱣ ᱠᱟᱛᱮ ᱨᱟᱹᱞᱤ ᱯᱷᱟᱹᱞᱤ ᱫᱚ ᱪᱮᱫ ᱦᱚᱸ ᱠᱟᱹᱢᱤ ᱨᱮ ᱱᱤᱛᱚᱜ ᱫᱚ ᱵᱟᱝ ᱞᱟᱜᱟᱜᱼᱟ᱾ ᱪᱮᱫ ᱵᱚ ᱪᱤᱠᱟᱹᱭᱟ? ᱦᱮᱸ? ᱪᱮᱫ ᱵᱚ ᱪᱤᱠᱟᱹᱭᱟ ᱟᱫᱚ? ᱟᱵᱚᱨᱮᱱ ᱪᱚᱴ ᱪᱟᱸᱫᱚ ᱵᱚᱸᱜᱟ ᱵᱩᱨᱩ ᱢᱮᱱᱟᱜ ᱠᱚᱫᱚ, ᱩᱱᱠᱩ ᱠᱟᱹᱴᱤᱡ ᱵᱚᱱ ᱫᱷᱮᱭᱟᱱ ᱧᱚᱜ ᱠᱚᱣᱟ, ᱩᱱᱠᱩ ᱵᱚᱱ ᱠᱩᱞᱤ ᱠᱚᱣᱟ, ᱫᱟᱜᱟᱭ ᱵᱟᱭ ᱫᱟᱜᱟᱭ, ᱩᱱᱠᱩ ᱠᱟᱹᱴᱤᱡ ᱵᱚᱱ ᱫᱮᱵᱟ ᱥᱮᱵᱟ ᱠᱚᱣᱟ, ᱛᱚᱵᱮ ᱛᱚ ᱠᱟᱹᱴᱤᱡ ᱜᱟᱱᱚᱜᱼᱟ᱾ ᱤᱧ ᱫᱚ ᱵᱟᱹᱧ ᱯᱟᱹᱛᱭᱟᱹᱜ ᱠᱟᱱ ᱜᱮᱭᱟ᱾ ᱪᱟᱞᱟᱜ ᱜᱮᱭᱟ ᱵᱚᱱ᱾ ᱦᱮᱸ, ᱵᱟᱹᱵᱩᱭ ᱞᱟᱹᱭ ᱠᱮᱫ ᱵᱟᱹᱵᱩᱭ ᱞᱟᱹᱭᱟ ᱯᱟᱨᱟ᱾ ᱯᱟᱹᱛᱭᱟᱹᱜ ᱠᱟᱹᱱᱟᱹᱧ, ᱱᱩᱭ ᱤᱱᱟᱹ ᱠᱚᱨᱮ ᱜᱮ ᱟᱹᱪᱩᱨ ᱵᱟᱲᱟᱜᱼᱟᱭ ᱪᱮᱫ, ᱩᱱᱤ ᱪᱟᱞᱟᱣ ᱠᱟᱛᱮ ᱪᱮᱫ ᱦᱟᱸᱜ ᱛᱮᱦᱮᱧ ᱩᱛᱟᱹᱨ ᱢᱟ ᱠᱟᱹᱢᱤ ᱢᱟ ᱵᱟᱝ ᱜᱟᱱᱚᱜ ᱫᱚ, ᱚᱱᱟ ᱢᱟᱲᱟᱝ ᱩᱭᱦᱟᱹᱨᱚᱜ ᱯᱮ᱾ ᱚᱱᱟ ᱢᱟ ᱴᱷᱤᱠ ᱛᱮᱦᱮᱧ ᱩᱛᱟᱹᱨ ᱠᱟᱹᱢᱤ ᱠᱷᱟᱱ ᱫᱚ ᱱᱚᱜᱼᱚᱭ ᱱᱚᱣᱟ ᱤᱧ ᱚᱠᱟᱧ ᱞᱟᱹᱭᱮᱜᱼᱟ, ᱚᱱᱟ ᱜᱟᱱᱚᱜᱼᱟ, ᱚᱱᱟ ᱜᱟᱱᱚᱜᱼᱟ᱾ ᱪᱚᱞᱚ ᱵᱚᱱ, ᱪᱚᱞᱚ ᱵᱚᱸᱜᱟ ᱵᱩᱨᱩ ᱵᱚᱱ ᱠᱩᱞᱤ ᱧᱚᱜ ᱠᱚᱣᱟ᱾ ᱠᱩᱞᱤ ᱠᱚᱣᱟ ᱵᱚᱱ᱾ ᱥᱩᱱᱩᱢ ᱥᱤᱸᱫᱩᱨ ᱵᱚᱱ ᱟᱬᱜᱚᱭᱟ᱾ ᱱᱚᱣᱟ ᱠᱟᱛᱷᱟ ᱢᱟ ᱱᱩᱭ ᱵᱟᱹᱵᱩ ᱵᱟᱭ ᱞᱟᱹᱭ ᱠᱟᱜ ᱞᱮᱭᱟ, ᱠᱷᱟᱹᱞᱤ ᱩᱱᱤ ᱢᱟ ᱤᱫᱤᱭᱮᱫ ᱞᱮᱭᱟ ᱥᱚᱨᱠᱟᱨ ᱴᱷᱮᱱ᱾ ᱵᱟᱝᱟ, ᱯᱟᱹᱦᱤᱞ ᱫᱚ, ᱯᱟᱹᱦᱤᱞ ᱤᱧ ᱵᱟᱵᱟ ᱛᱟᱠᱚ ᱛᱤᱱ ᱡᱚᱦᱚᱜ ᱠᱚ ᱛᱟᱦᱮᱸ ᱠᱟᱱᱟ, ᱩᱱ ᱡᱚᱦᱚᱜ ᱫᱚ ᱵᱟᱭ ᱫᱟᱜᱟ, ᱛᱤᱱ ᱡᱚᱦᱚᱜ ᱞᱟᱜᱽᱬᱮ ᱠᱚᱠᱚ ᱮᱱᱮᱡ ᱛᱟᱦᱮᱸᱫ᱾ ᱞᱟᱜᱽᱬᱮ ᱠᱚᱠᱚ ᱮᱱᱮᱡᱟ᱾ ᱤᱱᱟᱹ ᱯᱚᱨᱮ ᱫᱟᱜᱟᱭ᱾ ᱦᱳᱭ᱾ ᱚᱱᱟ ᱠᱟᱛᱷᱟ ᱜᱤᱧ ᱞᱟᱹᱭᱮᱜᱼᱟ, ᱠᱟᱹᱴᱤᱡ ᱢᱟᱲᱟᱝ ᱵᱚᱱ ᱟᱵᱚᱣᱟᱜ ᱠᱟᱹᱢᱤ ᱵᱚᱱ ᱠᱚᱨᱟᱣ ᱞᱮᱜᱮ, ᱟᱵᱚᱣᱟᱜ᱾ ᱦᱮᱸ᱾ ᱤᱱᱟᱹ ᱛᱟᱭᱚᱢ ᱦᱟᱸᱜ ᱱᱟᱛᱮᱱᱟᱜ ᱫᱚ ᱨᱟᱡᱽᱱᱤᱛᱤᱭᱟᱜ ᱫᱚᱵᱚᱱ ᱧᱮᱞᱟ᱾ ᱟᱪᱪᱷᱟ, ᱟᱪᱪᱷᱟ, ᱡᱩᱫᱤ ᱜᱟᱱᱚᱜ ᱠᱷᱟᱱ ᱪᱮᱫ ᱞᱟᱜᱽᱬᱮ ᱦᱚᱸᱵᱚ ᱮᱱᱮᱡᱟ ᱛᱚᱵᱮ? ᱜᱟᱱᱚᱜ ᱠᱷᱟᱱ ᱫᱚ ᱪᱮᱫ ᱦᱚᱸ ᱵᱟᱝᱟ, ᱮᱴᱠᱮᱴᱚᱬᱮ ᱪᱮᱫ ᱦᱚᱸ ᱵᱟᱹᱱᱩᱜ᱾ ᱵᱟᱝᱟ, ᱫᱟᱜ ᱠᱷᱟᱱᱮ ᱞᱟᱜᱽᱬᱮ ᱦᱚᱸᱵᱚ ᱮᱱᱮᱡᱟ᱾ ᱡᱩᱫᱤ ᱞᱟᱹᱭᱮᱫᱼᱟ ᱩᱱᱤ ᱞᱟᱜᱽᱬᱮ ᱮᱱᱮᱡ ᱛᱮ ᱫᱟᱜᱟ, ᱛᱚᱵᱮ ᱚᱱᱟ ᱮᱱᱮᱡ ᱟᱵᱚ᱾ ᱦᱳᱭ, ᱛᱚᱵᱮ᱾ ᱦᱚᱸ, ᱴᱷᱤᱠ ᱜᱮᱭᱟ᱾ ᱫᱮᱞᱟ ᱛᱚᱵᱮ ᱵᱚ ᱪᱟᱞᱟᱜᱼᱟ᱾ ᱪᱚᱞᱚ, ᱦᱮᱱᱟᱜ ᱠᱚᱣᱟ᱾ ᱛᱮᱦᱮᱧ ᱫᱚᱵᱚ ᱨᱩᱣᱟᱹᱲᱟ᱾ ᱵᱚᱸᱜᱟ ᱵᱩᱨᱩ ᱨᱩᱣᱟᱹᱲ ᱟᱵᱚᱱ ᱪᱚ᱾ ᱤᱱᱟᱹ ᱟᱪᱪᱷᱟ, ᱯᱚᱨᱮ ᱦᱟᱸᱜ ᱟᱨ ᱛᱮᱦᱮᱧ ᱜᱮ ᱛᱚᱵᱮ ᱵᱚ ᱵᱚᱸᱜᱟ ᱵᱩᱨᱩᱭᱟ, ᱟᱫᱚ ᱪᱮᱫ? ᱜᱟᱱᱚᱜ ᱜᱮᱭᱟ᱾ ᱚᱠᱚᱭ ᱵᱚ ᱧᱟᱢᱮ ᱟᱫᱚ? ᱚᱠᱚᱭ ᱵᱚᱱ ᱧᱟᱢᱮ? ᱦᱳᱭ᱾ ᱦᱟᱹᱱᱤ ᱯᱟᱺᱰᱩ ᱫᱟᱫᱟ᱾ ᱯᱟᱺᱰᱩ ᱫᱟᱫᱟ᱾ ᱚ, ᱦᱳᱭ᱾ ᱩᱱᱤ ᱨᱩᱢ ᱵᱟᱲᱟᱜ ᱜᱮᱭᱟ᱾ ᱦᱳᱭ, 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 ᱦᱳᱭ᱾ ᱜᱟᱱ ᱦᱚᱪᱚᱭᱟᱵᱚᱱ, ᱪᱚᱞᱚ᱾ ᱟᱪᱪᱷᱟ, ᱪᱚᱞᱚ, ᱠᱩᱞᱤ ᱞᱮᱜᱮ᱾ ᱪᱚᱞᱚ, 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 ᱪᱚᱞᱚ ᱵᱚᱱ ᱠᱩᱞᱤ ᱞᱮᱜᱮ᱾ ᱠᱷᱟᱹᱞᱤᱭᱟᱜ ᱜᱮ ᱱᱟᱧ ᱫᱟᱜ ᱫᱤᱯᱤᱞ ᱦᱟᱨᱠᱮᱛ ᱮᱱ ᱫᱚ, ᱵᱟᱵᱟ ᱨᱮ, ᱫᱟᱜ ᱮ ᱵᱟᱹᱦᱩ, ᱤᱱᱠᱟᱹ ᱫᱚ ᱜᱟᱱᱚᱜ ᱜᱮᱭᱟ᱾ ᱡᱚᱦᱟᱨ᱾ ᱫᱟᱜ ᱮᱞᱮ ᱢᱮ ᱪᱮᱛᱟᱱ᱾ ᱵᱟᱱ ᱜᱚᱫ ᱢᱮ᱾ ᱦᱟᱹᱠᱩ ᱠᱚ ᱵᱟᱞᱮ ᱡᱚᱢ ᱫᱟᱲᱮᱭᱟᱠᱚ ᱠᱟᱱᱟ, ᱦᱟᱹᱠᱩ ᱠᱚᱞᱮ ᱥᱟᱵ ᱠᱚᱣᱟ, ᱵᱷᱟᱜᱮ ᱴᱷᱤᱠ ᱠᱚᱨᱮ ᱫᱟᱜ ᱠᱚ ᱯᱮᱨᱮᱡ ᱜᱚᱫᱚᱜ ᱢᱟ, ᱜᱟᱰᱟ ᱠᱚᱨᱮ ᱫᱟᱜ ᱨᱟᱪᱟ ᱠᱚᱨᱮ ᱢᱟ, ᱱᱚᱣᱟ ᱵᱟᱹᱭᱦᱟᱹᱲ ᱠᱚᱨᱮ ᱜᱚᱴᱟ ᱜᱮ ᱪᱮᱯᱮᱞ ᱪᱮᱯᱮᱞ ᱫᱟᱜ ᱞᱟᱞᱮ ᱪᱟᱯᱮ ᱜᱚᱫᱚᱜ ᱢᱟ᱾ ᱡᱮᱢᱚᱱ ᱵᱟᱹᱫᱽ ᱵᱟᱹᱭᱦᱟᱹᱲ ᱨᱮ ᱯᱩᱨᱟᱹ ᱵᱟᱱ ᱜᱚᱫ ᱢᱟ᱾ ᱫᱟᱜ ᱟᱞᱮ ᱢᱮ ᱪᱟᱸᱫᱚ ᱵᱚᱸᱜᱟ, ᱫᱟᱜ ᱟᱞᱮ᱾ ᱦᱳᱭ, ᱢᱟ ᱛᱟᱦᱞᱮ ᱢᱟᱨᱟᱝ ᱵᱩᱨᱩ ᱞᱚᱜᱚᱱ ᱧᱚᱜ ᱛᱮ᱾ ᱢᱟ, ᱢᱟ, ᱪᱮᱫ ᱮ ᱞᱟᱹᱭᱟ? ᱢᱟ, ᱟᱸᱡᱚᱢ ᱛᱟᱵᱚᱱ᱾ ᱮ, ᱢᱟᱨᱟᱝ ᱢᱟ, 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 ᱪᱮᱫ ᱠᱚ, ᱢᱟ, ᱞᱟᱹᱭ ᱛᱟᱵᱚᱱ ᱢᱮ, ᱢᱟ᱾ ᱦᱟᱹᱱᱤ ᱤᱭᱟᱹ ᱵᱟᱹᱵᱩ ᱜᱮ, ᱢᱟ, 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 ᱞᱟᱹᱭ ᱜᱚᱫ ᱟᱭ ᱢᱮ, ᱢᱟᱥᱮ, ᱢᱟᱥᱮ, ᱞᱟᱹᱭ ᱜᱚᱫ ᱟᱭ ᱢᱮ, ᱪᱮᱫ? ᱞᱚᱜᱚᱱ, ᱞᱚᱜᱚᱱ ᱞᱟᱹᱭ ᱟᱭ ᱢᱮ᱾ ᱜᱚᱸᱥᱟᱭ, ᱜᱚᱸᱥᱟᱭ, ᱪᱮᱫ ᱠᱷᱟᱹᱛᱤᱨ ᱵᱟᱭ ᱫᱟᱜᱮᱜᱼᱟ, ᱢᱟᱥᱮ ᱞᱟᱹᱭ ᱵᱤᱱ? ᱪᱮᱫ ᱠᱷᱟᱹᱛᱤᱨ ᱵᱟᱭ ᱫᱟᱜᱮᱜᱼᱟ? ᱦᱳᱭ, ᱢᱟ, ᱢᱟ, ᱞᱟᱹᱭ ᱜᱚᱫ ᱵᱤᱱ, ᱪᱮᱫ ᱠᱷᱟᱹᱛᱤᱨ ᱵᱟᱭ ᱫᱟᱜᱮᱜᱼᱟ? ᱢᱟᱥᱮ, ᱢᱟᱥᱮ᱾ ᱪᱮᱫ ᱠᱷᱟᱹᱛᱤᱨ ᱵᱟᱭ ᱫᱟᱜᱮᱜᱼᱟ? ᱟᱹᱰᱤ ᱜᱟᱱ ᱞᱮ ᱦᱚᱭᱨᱟᱱ ᱪᱟᱵᱟᱭᱮᱱ ᱫᱚ᱾ ᱦᱳᱭ᱾ ᱮ ᱵᱟᱯ ᱨᱮ ᱵᱟᱯ ᱨᱮ᱾ ᱪᱮᱫ ᱠᱷᱟᱹᱛᱤᱨ ᱵᱟᱭ ᱫᱟᱜᱮᱜᱼᱟ, ᱚᱱᱟ ᱠᱟᱹᱴᱤᱡ ᱞᱟᱹᱭ ᱵᱤᱱ᱾ ᱟᱯᱮᱭᱟᱜ ᱫᱩᱥᱤ ᱢᱮᱱᱟᱜᱼᱟ᱾ ᱫᱩᱥᱤ ᱢᱮᱱᱟᱜᱼᱟ? ᱫᱩᱥᱤ? ᱦᱮᱸ, ᱪᱮᱫ ᱞᱮ ᱫᱩᱥᱤ ᱫᱩᱥᱤ ᱠᱟᱜᱼᱟ? ᱫᱩᱥᱤ ᱪᱮᱫ ᱞᱮ ᱫᱩᱥᱤ ᱠᱟᱜᱼᱟ ᱟᱞᱮ ᱫᱚ? ᱪᱮᱫ ᱞᱮ ᱫᱩᱥᱤ? ᱟᱞᱮ ᱢᱟ ᱚᱱᱠᱟ ᱢᱟ ᱪᱮᱫ ᱦᱚᱸ ᱵᱟᱞᱮ ᱫᱩᱥᱤ ᱠᱟᱜᱼᱟ᱾ ᱵᱟᱞᱮ ᱵᱩᱡᱷᱟᱹᱣᱟ ᱫᱩᱥᱤ ᱟᱞᱮ᱾ ᱪᱮᱫ ᱞᱮ ᱫᱩᱥᱤ ᱠᱟᱜᱼᱟ? ᱦᱚᱲ ᱢᱟ ᱞᱟᱹᱭᱟ᱾ ᱵᱟᱯᱮ ᱴᱷᱤᱠᱟᱹ ᱫᱟᱲᱮᱭᱟᱜ ᱠᱟᱱᱟ? ᱦᱮᱸ? ᱵᱟᱞᱮ ᱴᱷᱤᱠᱟᱹ ᱫᱟᱲᱮᱭᱟᱜ ᱠᱟᱱᱟ, ᱜᱚᱸᱥᱟᱭ᱾ ᱩᱭᱦᱟᱹᱨ ᱯᱮ ᱵᱮᱥ ᱴᱷᱤᱠ᱾ ᱦᱮᱸ? ᱪᱮᱫ ᱯᱮ ᱠᱟᱹᱢᱤ ᱠᱮᱜᱼᱟ? ᱪᱮᱫ ᱞᱮ ᱠᱟᱹᱢᱤ ᱠᱟᱜᱼᱟ ᱚᱱᱠᱟ ᱢᱟ? ᱚᱱᱠᱟ ᱢᱟ ᱵᱟᱞᱮ ᱩᱭᱦᱟᱹᱨᱮᱜᱼᱟ ᱟᱞᱮ ᱢᱟ᱾ ᱵᱟᱞᱮ ᱩᱭᱦᱟᱹᱨᱮᱜᱼᱟ ᱟᱞᱮ ᱢᱟ᱾ ᱞᱟᱹᱭ ᱥᱚᱡᱷᱮ ᱟᱞᱮ ᱯᱮ᱾ ᱦᱮᱸ, ᱦᱮᱸ᱾ ᱟᱯᱮ ᱠᱚᱜᱮ᱾ ᱵᱟᱞᱮ ᱩᱭᱦᱟᱹᱨᱮᱜᱼᱟ ᱚᱱᱠᱟ᱾ ᱟᱞᱮ ᱢᱟ ᱵᱟᱞᱮ ᱩᱭᱦᱟᱹᱨ ᱫᱟᱲᱮᱭᱟᱜ ᱵᱟᱞᱮ ᱩᱭᱦᱟᱹᱨ ᱫᱟᱲᱮᱭᱟᱜ ᱠᱟᱱᱟ ᱜᱚᱢᱠᱮ᱾ ᱡᱟᱦᱮᱨ ᱫᱟᱨᱮ ᱠᱚ ᱜᱚᱴᱟ ᱯᱮ ᱢᱟᱜ ᱥᱟᱯᱷᱟ ᱠᱮᱫ ᱫᱚ ᱵᱟᱯᱮ ᱴᱷᱤᱠᱟᱹ ᱫᱟᱲᱮᱭᱟᱜ ᱠᱟᱱᱟ? ᱛᱤᱱᱟᱹᱜ ᱤᱧ ᱞᱟᱹᱭ ᱟᱯᱮᱭᱟ? ᱡᱟᱦᱮᱨ ᱫᱟᱨᱮ, ᱦᱳᱭ, ᱚᱱᱟ ᱢᱟ᱾ ᱚᱱᱟ ᱢᱟ ᱥᱟᱹᱨᱤ ᱠᱟᱛᱷᱟ ᱜᱮ᱾ ᱡᱚᱠᱷᱚᱱ ᱥᱚᱨᱠᱟᱨᱮ ᱞᱟᱹᱭ ᱠᱮᱜᱼᱟ ᱫᱚ ᱟᱹᱰᱤ ᱜᱟᱱ ᱞᱟᱴᱟ ᱪᱟᱵᱟᱭᱮᱱᱟ ᱥᱮ᱾ ᱚᱱᱟ ᱠᱷᱟᱹᱛᱤᱨ ᱞᱮ ᱥᱟᱯᱷᱟ ᱧᱚᱜ ᱞᱮᱠᱷᱟᱱ ᱜᱟᱱ ᱢᱟᱜ ᱥᱟᱯᱷᱟ ᱠᱮᱜᱼᱟ ᱞᱮ ᱚᱱᱟ ᱠᱷᱟᱹᱛᱤᱨ᱾ ᱵᱟᱝ ᱜᱚᱸᱥᱟᱭ, ᱟᱨ ᱢᱤᱫᱴᱤᱡ ᱠᱟᱛᱷᱟ ᱫᱚ ᱦᱩᱭᱩᱜ ᱠᱟᱱᱟ, ᱟᱫᱚ ᱱᱚᱜᱼᱚ ᱱᱚᱝᱠᱟ ᱞᱮ ᱵᱚᱭᱦᱟ ᱠᱚᱵᱚ ᱥᱟᱸᱜᱮ ᱤᱫᱤᱜ ᱠᱟᱱᱟ ᱥᱮ᱾ ᱦᱳᱭ᱾ ᱥᱟᱸᱜᱮ ᱤᱫᱤᱜ ᱠᱟᱱᱟᱞᱮ ᱵᱚᱭᱦᱟ ᱠᱚ, ᱚᱱᱟᱛᱮ ᱠᱟᱹᱴᱤᱡ ᱛᱟᱯᱟᱢ ᱠᱷᱟᱹᱯᱟᱹᱨᱤ ᱠᱟᱹᱴᱤᱡ ᱛᱟᱞᱟᱝ ᱦᱤᱡᱩᱜ ᱠᱟᱱ ᱠᱷᱟᱱ ᱟᱫᱚ ᱚᱲᱟᱜ ᱫᱩᱣᱟᱹᱨ ᱠᱚᱦᱚᱸ ᱵᱮᱱᱟᱣ ᱱᱮᱛᱟᱨ ᱢᱟ ᱵᱟᱯᱮ ᱢᱟᱱᱟᱣ ᱵᱟᱛᱟᱣ ᱞᱮ ᱟᱞᱮ ᱢᱟ᱾ ᱟᱫᱚ ᱢᱟᱱᱟᱣ ᱵᱟᱛᱟᱣ ᱫᱚ ᱱᱚᱜᱼᱚᱭ ᱡᱟᱦᱟᱸ ᱛᱤᱥ ᱠᱚᱨᱮ ᱜᱮ ᱢᱟᱱᱟᱣ ᱵᱟᱛᱟᱣ ᱢᱟ᱾ ᱯᱟᱨᱟᱵᱽ ᱠᱚ ᱥᱮᱴᱮᱨᱚᱜ ᱡᱚᱠᱷᱟᱡ ᱜᱮᱞᱮ ᱪᱚᱰᱚᱨ ᱧᱚᱜᱮᱜᱼᱟ ᱦᱟᱺᱰᱤ᱾ ᱦᱳᱭ, ᱵᱟᱠᱷᱟᱱ ᱢᱟ ᱦᱟᱺᱰᱤ ᱯᱮ ᱪᱚᱰᱚᱨᱮᱜᱼᱟ ᱥᱮ ᱵᱮᱨᱮᱞ ᱫᱟᱜ ᱯᱮ ᱪᱚᱰᱚᱨᱮᱜᱼᱟ? ᱟᱫᱚ ᱦᱟᱺᱰᱤ ᱢᱟ ᱧᱩ ᱥᱟᱱᱟᱭᱮᱫ ᱞᱮᱠᱷᱟᱱ ᱟᱹᱰᱤ ᱡᱳᱨ ᱞᱮ ᱧᱩᱭᱮᱫ ᱠᱷᱟᱱ, ᱟᱫᱚ ᱥᱟᱸᱜᱮᱜ ᱠᱟᱱᱟᱞᱮ, ᱵᱟᱞᱮ ᱠᱩᱲᱟᱹᱜ ᱠᱟᱱ ᱡᱚᱠᱷᱚᱱ ᱵᱮᱨᱮᱞ ᱫᱟᱜ ᱠᱚᱜᱮ, ᱟᱫᱚ ᱚᱱᱟ ᱠᱚᱛᱮ ᱞᱮ ᱰᱷᱮᱨ ᱧᱚᱜ ᱱᱚᱜᱼᱚ ᱱᱚᱣᱟ ᱠᱚᱫᱚ ᱯᱮ ᱵᱷᱩᱞᱮᱫ᱾ ᱟᱫᱚ ᱚᱠᱚᱭ ᱠᱚᱛᱟᱨ ᱦᱟᱸᱜ ᱟᱞᱮ ᱫᱚ ᱦᱟᱸᱜ ᱵᱟᱝᱟ ᱢᱮᱱᱠᱷᱟᱱ᱾ ᱵᱟᱝᱟ, ᱦᱳᱭ, ᱚᱠᱚᱭ ᱠᱚᱛᱟᱨ ᱠᱚ ᱪᱚᱰᱚᱨ ᱵᱟᱲᱟᱭᱮᱫ ᱜᱮᱭᱟ᱾ ᱟᱞᱮ ᱚᱲᱟᱜ ᱨᱮᱫᱚ ᱦᱟᱺᱰᱤ ᱜᱮᱞᱮ ᱪᱚᱰᱚᱨᱮᱜᱼᱟ ᱜᱚᱢᱠᱮ᱾ ᱢᱮᱱᱠᱷᱟᱱ ᱚᱠᱟ ᱠᱚᱨᱮ ᱛᱟᱨ ᱵᱮᱨᱮᱞ ᱫᱟᱜ ᱠᱚᱜᱮ ᱠᱚ ᱪᱚᱰᱚᱨᱮᱜᱼᱟ, ᱱᱚᱣᱟ ᱦᱚᱸ ᱟᱸᱡᱚᱢ ᱠᱟᱜᱼᱟ ᱞᱤᱧ ᱟᱹᱞᱤᱧ ᱦᱚᱸ᱾ ᱦᱳᱭ, ᱱᱮᱛᱟᱨ ᱢᱟ ᱟᱹᱰᱤ ᱜᱟᱱ ᱡᱩᱜᱽ ᱠᱚ ᱵᱚᱫᱚᱞ ᱤᱫᱤᱭᱮᱱᱟ᱾ ᱱᱚᱣᱟ ᱜᱚᱢᱦᱟ ᱯᱚᱨᱚᱵᱽ ᱠᱚᱨᱮ ᱜᱚᱴᱟ ᱟᱯᱮ ᱨᱟᱹᱠᱷᱤ ᱯᱮ ᱛᱚᱞᱚᱜ ᱠᱟᱱᱟ, ᱱᱚᱣᱟ ᱫᱚ ᱪᱮᱫ ᱯᱮ ᱪᱟᱹᱞᱩ ᱟᱠᱟᱜᱼᱟ? ᱦᱳᱭ, ᱚᱱᱟ ᱢᱟ ᱴᱷᱤᱠ ᱠᱟᱛᱷᱟ ᱜᱮ᱾ ᱟᱫᱚ ᱱᱩᱠᱩ ᱥᱟᱶᱛᱟ ᱢᱟ ᱯᱮ ᱵᱚᱠᱚᱞ ᱵᱚᱰᱮ ᱪᱟᱵᱟ ᱠᱮᱫ ᱟᱯᱮ ᱜᱮ᱾ ᱱᱟᱦᱟᱜ ᱜᱤᱫᱽᱨᱟᱹ ᱢᱟ ᱠᱷᱟᱹᱞᱤ ᱚᱞ ᱯᱟᱲᱦᱟᱣ ᱠᱟᱛᱮ ᱠᱚ ᱪᱟᱞᱟᱣᱮᱱ ᱠᱷᱟᱱ ᱢᱟ ᱠᱚ ᱧᱮᱞ ᱪᱮᱫ ᱟᱹᱜᱩᱣᱟᱱᱟ᱾ ᱧᱮᱞ ᱪᱮᱫ ᱟᱹᱜᱩᱣᱟᱱ ᱠᱷᱟᱱ ᱠᱩᱲᱤ ᱜᱤᱫᱽᱨᱟᱹ ᱠᱚ ᱦᱮᱡ ᱥᱚᱸᱜᱮ ᱟᱫᱚ ᱫᱟᱫᱟ ᱠᱚ ᱠᱚ ᱛᱚᱞ ᱟᱠᱚᱣᱟ᱾ ᱟᱫᱚ ᱩᱱᱠᱩ ᱞᱮ ᱫᱟᱞ ᱠᱚᱣᱟ ᱥᱮ ᱞᱮ ᱪᱤᱠᱟᱹ ᱠᱚᱣᱟ, ᱵᱟᱞᱮ ᱜᱮ ᱵᱩᱡᱷᱟᱹᱣ ᱫᱟᱲᱮᱭᱟᱜ ᱠᱟᱱᱟ᱾ ᱩᱱᱠᱩ ᱞᱮ ᱠᱩᱞᱤ ᱠᱚ ᱠᱷᱟᱱ ᱞᱟᱹᱭᱟ ᱠᱚ, ᱟᱞᱮ ᱦᱳᱥᱴᱮᱞ ᱠᱚᱨᱮ ᱢᱟ ᱱᱚᱝᱠᱟ ᱠᱚ ᱱᱚᱝᱠᱟ ᱠᱚ ᱛᱚᱞ ᱟᱠᱚ ᱜᱮᱭᱟ, ᱦᱳᱭ᱾ ᱢᱮᱛᱟ ᱠᱚ ᱠᱚ ᱟᱸᱡᱚᱢ ᱠᱚ᱾ ᱚᱱᱟ ᱫᱚ ᱦᱤᱱᱫᱩ ᱫᱷᱚᱨᱚᱢ ᱨᱮᱭᱟᱜ ᱠᱟᱹᱢᱤ ᱠᱟᱱᱟ᱾ ᱟᱯᱮ ᱫᱚ ᱥᱟᱨᱱᱟ ᱫᱷᱚᱨᱚᱢ ᱨᱮᱭᱟᱜ ᱠᱟᱹᱢᱤ ᱦᱩᱭ ᱟᱯᱮᱭᱟ᱾ ᱟᱫᱚ ᱚᱱᱟ ᱱᱚᱝᱠᱟ ᱜᱮ ᱯᱟᱯ ᱟᱯᱮ ᱢᱮᱱᱠᱷᱟᱱ ᱟᱨ ᱫᱟᱜ ᱯᱮ ᱠᱚᱠᱚᱭᱟ, ᱫᱟᱜ ᱫᱚ ᱚᱠᱟᱨᱮ? ᱱᱚᱰᱮ ᱫᱚ ᱵᱟᱯᱮ ᱧᱟᱢ ᱫᱟᱲᱮᱭᱟᱜᱼᱟ᱾ ᱫᱟᱜ ᱫᱚ ᱡᱷᱚᱛᱚ ᱥᱮᱨᱢᱟ ᱪᱚᱴ ᱛᱮ ᱥᱮᱱ ᱪᱟᱵᱟ ᱟᱠᱟᱱᱟ᱾ ᱵᱷᱩᱞ ᱢᱟ ᱦᱩᱭ ᱠᱟᱱᱟ, ᱟᱫᱚ ᱟᱪᱪᱷᱟ, ᱟᱪᱪᱷᱟ᱾ ᱢᱮᱱ ᱫᱚ ᱦᱟᱸᱜ ᱱᱚᱣᱟ ᱠᱚᱫᱚ ᱟᱞᱮ ᱞᱮ ᱯᱟᱯᱮᱫ ᱠᱷᱟᱹᱛᱤᱨ ᱱᱚᱣᱟ ᱠᱚᱫᱚ ᱡᱚᱛᱚ ᱮᱴᱠᱮᱴᱚᱬᱮ ᱦᱩᱭᱩᱜ ᱠᱟᱱᱟ᱾ ᱟᱪᱪᱷᱟ, ᱟᱵᱚᱣᱟᱜ ᱱᱚᱣᱟ ᱯᱟᱯ ᱫᱩᱱᱤᱭᱟᱹ ᱨᱮ ᱟᱯᱮ ᱯᱮ ᱯᱟᱸᱡᱟᱭᱮᱫ ᱫᱟᱜ ᱫᱚ ᱚᱠᱟᱨᱮ? ᱵᱟᱯᱮ ᱧᱟᱢ ᱫᱟᱲᱮᱭᱟᱜᱼᱟ᱾ ᱚᱱᱟ ᱜᱮᱛᱚ᱾ ᱟᱫᱚ ᱟᱪᱪᱷᱟ, ᱯᱮ ᱟᱸᱡᱚᱢ ᱠᱮᱫ ᱛᱟᱵᱚᱱᱟ? ᱢᱮᱱᱫᱚ ᱟᱵᱚᱣᱟᱜ ᱱᱚᱜᱼᱚᱭ ᱡᱮ ᱯᱟᱯ ᱵᱟᱹᱲᱛᱤᱜ ᱠᱟᱱᱟ, ᱚᱱᱟ ᱠᱷᱟᱹᱛᱤᱨ ᱜᱮ ᱫᱟᱜ ᱫᱚ ᱟᱫᱚᱜ ᱠᱟᱱᱟ, ᱪᱮᱛᱟᱱ ᱥᱮᱱᱚᱜ ᱠᱟᱱᱟ᱾ ᱱᱚᱣᱟ ᱯᱟᱯ ᱫᱩᱱᱤᱭᱟᱹ ᱨᱮ ᱫᱟᱜ ᱵᱚᱱ ᱯᱟᱸᱡᱟᱭ ᱛᱮ ᱫᱟᱜ ᱫᱚ ᱚᱠᱟᱨᱮ ᱵᱚᱱ ᱧᱟᱢᱟ? ᱟᱫᱚ ᱜᱚᱸᱥᱟᱭ ᱛᱤᱠᱤᱱ ᱚᱱᱟ ᱠᱟᱛᱷᱟ ᱠᱤᱱ ᱞᱟᱹᱭᱮᱜᱼᱟ᱾ ᱟᱫᱚ ᱵᱷᱩᱞ ᱢᱟᱞᱮ ᱵᱷᱩᱞ ᱦᱩᱭ ᱠᱟᱜᱼᱟ, ᱟᱫᱚ ᱱᱚᱣᱟ ᱨᱮᱱᱟᱜ ᱥᱚᱡᱷᱮ ᱵᱟᱠᱷᱨᱟ ᱦᱚᱨ ᱰᱟᱦᱟᱨ ᱵᱟᱹᱱᱩᱜᱼᱟ? ᱦᱳᱭ, ᱦᱳᱭ᱾ ᱢᱮᱱᱟᱜᱼᱟ, ᱢᱮᱱᱟᱜᱼᱟ᱾ ᱢᱮᱱᱟᱜᱼᱟ? ᱪᱮᱫ ᱦᱟᱸᱜ ᱢᱟᱥᱮ? ᱢᱟᱥᱮ, ᱢᱟᱥᱮ, ᱞᱟᱹᱭ ᱜᱚᱫ ᱵᱤᱱ ᱪᱮᱫ ᱠᱚ? ᱢᱤᱫᱴᱟᱝ ᱯᱮ ᱠᱟᱹᱢᱤ ᱫᱟᱲᱮᱭᱟᱜᱼᱟ᱾ ᱪᱮᱫ ᱢᱟᱥᱮ? ᱚᱱᱟ ᱠᱚᱥᱴᱚ ᱧᱚᱜ ᱜᱮᱭᱟ᱾ ᱚᱠᱟ ᱠᱟᱹᱢᱤ ᱢᱟᱥᱮ ᱞᱟᱹᱭ ᱵᱤᱰᱟᱹᱣ ᱞᱮ ᱯᱟᱞᱮ᱾ ᱡᱩᱫᱤ ᱞᱮ ᱫᱟᱲᱮᱭᱟᱜ ᱟᱞᱮ ᱫᱟᱜ ᱨᱮᱦᱚᱸ ᱪᱷᱩᱴᱟᱹᱣᱟ, ᱡᱮᱛᱮ ᱠᱚᱥᱴᱚ ᱨᱮᱦᱚᱸ᱾ ᱦᱳᱭ, ᱦᱳᱭ᱾ ᱟᱞᱮ ᱡᱮᱱᱛᱤ ᱫᱟᱜ ᱟᱞᱮ ᱢᱟᱭ᱾ ᱦᱳᱭ᱾ ᱪᱷᱩᱴᱟᱹᱜ ᱟᱞᱮ, ᱡᱟᱦᱟᱸ ᱠᱚᱥᱴᱚ ᱠᱟᱛᱷᱟ ᱠᱚ ᱵᱤᱱ ᱞᱟᱹᱭᱟ᱾ ᱪᱷᱩᱴᱟᱹᱜ ᱟᱞᱮ, ᱞᱟᱹᱭ ᱵᱤᱱ᱾ ᱢᱤᱫ ᱧᱤᱫᱟᱹ ᱞᱟᱜᱽᱬᱮ ᱯᱮ ᱮᱱᱮᱡ ᱫᱟᱲᱮᱭᱟᱜᱼᱟ ᱫᱷᱚᱨᱚᱢ ᱧᱩᱛᱩᱢ ᱛᱮ? ᱟᱪᱪᱷᱟ, ᱫᱷᱚᱨᱚᱢ ᱧᱩᱛᱩᱢ ᱛᱮ᱾ ᱪᱮᱫ ᱵᱤᱱ ᱞᱟᱹᱭᱮᱜᱼᱟ? ᱮᱱᱮᱡ ᱟᱵᱚᱱ᱾ ᱫᱷᱚᱨᱚᱢ ᱧᱩᱛᱩᱢ ᱛᱮ ᱮᱱᱮᱡ ᱦᱩᱭᱩᱜᱼᱟ᱾ ᱮᱱᱮᱡ ᱟᱵᱚᱱ, ᱟᱨ ᱵᱟᱠᱷᱟᱱ ᱪᱤᱠᱟᱹ ᱫᱟᱜ ᱵᱚᱱ ᱧᱟᱢᱟ? ᱟᱫᱚ ᱵᱟᱝᱟ᱾ ᱟᱵᱚ ᱫᱟᱜ ᱛᱟᱵᱚ ᱫᱚᱨᱠᱟᱨ᱾ ᱠᱚᱲᱟ ᱠᱩᱲᱤ ᱜᱮ ᱛᱤᱱᱟᱹᱜ ᱡᱳᱨ ᱠᱚ ᱥᱚᱢᱚᱭᱚᱜᱼᱟ, ᱩᱱᱠᱩ ᱢᱟ ᱱᱟᱜᱟ ᱠᱚᱠᱚ ᱪᱟᱞᱟᱜ ᱠᱟᱱᱟ᱾ ᱚᱱᱟ ᱢᱟ ᱠᱟᱛᱷᱟ ᱜᱮ, ᱟᱫᱚ ᱠᱚᱲᱟ ᱠᱩᱲᱤ ᱢᱟ ᱚᱨᱠᱮᱥᱴᱨᱟ ᱧᱩᱛᱩᱢ ᱛᱮ ᱮᱱᱮᱡ ᱥᱟᱱᱟ ᱠᱚᱣᱟ᱾ ᱦᱮᱸ, ᱫᱷᱚᱨᱚᱢ ᱰᱤᱡᱮ ᱮᱱᱮᱡ ᱥᱟᱱᱟ ᱠᱚᱣᱟ, ᱟᱫᱚ ᱫᱷᱚᱨᱚᱢ ᱧᱩᱛᱩᱢ ᱛᱮ ᱮᱱᱮᱡ ᱦᱩᱭᱩᱜᱼᱟ ᱠᱤᱱ ᱞᱟᱹᱭᱮᱜᱼᱟ᱾ ᱜᱚᱸᱥᱟᱭ᱾ ᱚᱱᱟ ᱫᱚ ᱵᱚᱸᱫᱽ ᱠᱚᱣᱟ, ᱵᱚᱸᱫᱽ ᱠᱚᱛᱮ ᱜᱚᱸᱥᱟᱭᱟᱜ ᱠᱟᱛᱷᱟ ᱛᱮᱵᱚᱱ ᱥᱮᱱᱚᱜ ᱛᱮ ᱫᱷᱚᱨᱚᱢ ᱧᱩᱛᱩᱢ ᱛᱮᱵᱚᱱ ᱮᱱᱮᱡᱼᱟ᱾ ᱤᱧ ᱫᱚ ᱮᱴᱟᱜᱟᱜ ᱟᱨᱦᱚᱸᱧ ᱞᱟᱹᱭᱮᱫ ᱛᱟᱦᱮᱸᱫ᱾ ᱪᱮᱫ ᱢᱟᱥᱮ? ᱢᱟᱱᱮ ᱱᱟᱞᱦᱟ ᱡᱚᱝ ᱦᱚᱲ ᱠᱚᱢᱟ ᱠᱚ ᱪᱟᱞᱟᱜ ᱠᱟᱱᱟ, ᱱᱟᱞᱦᱟ ᱡᱚᱝ ᱦᱚᱲ ᱠᱚ ᱥᱮᱱᱚᱜ ᱠᱟᱱᱟ, ᱧᱤᱫᱟᱹ ᱠᱚ ᱩᱡᱽᱜᱩᱨᱚᱜᱼᱟ, ᱦᱳᱭ᱾ ᱩᱱᱠᱩ ᱟᱨᱚ ᱠᱚ ᱨᱮᱵᱮᱱᱟ ᱥᱮ ᱵᱟᱝ? ᱟᱫᱚ ᱵᱟᱠᱚ ᱨᱮᱵᱮᱱ ᱠᱷᱟᱱ ᱢᱟ ᱟᱨᱦᱚᱸ ᱱᱚᱜᱼᱚᱭ ᱫᱟᱜ ᱵᱟᱠᱚ ᱧᱟᱢᱟ᱾ ᱫᱟᱜ ᱵᱟᱠᱚ ᱟᱵᱚᱣᱟᱜ ᱦᱚᱸᱛᱚ ᱜᱚᱡ ᱢᱟ ᱢᱮᱱᱟᱜ ᱜᱮᱭᱟ, ᱚᱠᱚᱭ ᱱᱟᱞᱦᱟ ᱠᱚ ᱪᱟᱞᱟᱜ ᱠᱟᱱᱟ᱾ ᱵᱟᱝ, ᱩᱱᱠᱩ ᱫᱚ ᱠᱤᱨᱤᱧ ᱵᱷᱚᱨᱥᱟ ᱡᱚᱢ᱾ ᱟᱫᱚ ᱵᱟᱝᱟ, ᱵᱩᱡᱷᱟᱹᱣ ᱠᱚᱣᱟ ᱵᱚ᱾ ᱵᱩᱡᱷᱟᱹᱣ ᱠᱚᱣᱟ ᱵᱚ, ᱟᱹᱛᱩ ᱨᱮᱠᱚ ᱛᱟᱦᱮᱱ ᱠᱷᱟᱱ ᱢᱟᱱᱮ ᱵᱩᱡᱷᱟᱹᱣ ᱠᱚᱣᱟ᱾ ᱵᱩᱡᱷᱟᱹᱣ ᱠᱚᱣᱟ ᱵᱚ᱾ ᱴᱷᱤᱠ ᱜᱮᱭᱟ, ᱜᱚᱸᱥᱟᱭ ᱞᱮ ᱫᱟᱲᱮᱭᱟᱜᱼᱟ᱾ ᱫᱟᱲᱮᱭᱟᱜᱼᱟ ᱞᱮ, ᱫᱟᱲᱮᱭᱟᱜᱼᱟ ᱞᱮ, ᱮᱱᱮᱡ ᱟᱞᱮ᱾ ᱛᱚᱵᱮ ᱫᱟᱜ ᱤᱧ ᱟᱹᱜᱩᱭᱟ᱾ ᱟᱹᱜᱩᱭᱟᱹᱧ ᱫᱟᱜ᱾ ᱴᱷᱤᱠ ᱜᱮᱭᱟ᱾ ᱟᱞᱮ ᱞᱮ ᱢᱟᱱᱟᱣ ᱵᱟᱛᱟᱣᱟ᱾ ᱢᱟᱱᱟᱣ ᱵᱟᱛᱟᱣ ᱢᱟᱱᱮ ᱟᱹᱜᱩᱭᱟ᱾ ᱴᱷᱤᱠ ᱜᱮᱭᱟ ᱜᱚᱸᱥᱟᱭ᱾ ᱛᱤᱱᱟᱹᱜ ᱫᱤᱱ ᱵᱷᱤᱛᱤᱨ ᱨᱮ ᱫᱚᱨᱠᱟᱨ ᱛᱟᱯᱮ ᱞᱟᱹᱭ ᱯᱮ? ᱟᱫᱚ ᱟᱹᱰᱤ ᱞᱚᱜᱚᱱ ᱫᱷᱟᱨᱟ ᱜᱮ ᱦᱩᱭ ᱠᱚᱜ ᱠᱷᱟᱱ ᱫᱚ ᱱᱟᱯᱟᱭ ᱦᱳᱭ, ᱱᱟᱯᱟᱭ ᱠᱚᱜᱼᱟ ᱦᱩᱱᱟᱹᱝ᱾ ᱜᱟᱯᱟ ᱠᱚᱥᱮᱱ ᱜᱮ᱾ ᱜᱟᱯᱟ ᱢᱮᱭᱟᱝ ᱠᱚᱥᱮᱱ ᱜᱮ᱾ ᱦᱳᱭ, ᱦᱳᱭ, ᱦᱳᱭ᱾ ᱟᱞᱮ ᱛᱮᱦᱮᱧ ᱟᱹᱭᱩᱵ ᱜᱮᱞᱮ ᱮᱱᱮᱡᱼᱟ᱾ ᱛᱮᱦᱮᱧ ᱟᱹᱭᱩᱵ ᱜᱮ᱾ ᱛᱮᱦᱮᱧ ᱜᱮᱞᱮ ᱮᱱᱮᱡᱼᱟ, ᱛᱮᱦᱮᱧ ᱜᱮ᱾ ᱟᱞᱮ ᱜᱟᱯᱟ ᱛᱚ ᱫᱟᱜ ᱟᱞᱮ᱾ ᱟᱨ ᱤᱧ ᱞᱟᱹᱭᱮᱫ ᱯᱮᱭᱟ, ᱯᱟᱯ ᱟᱞᱚᱯᱮ ᱠᱟᱹᱢᱤᱭᱟ᱾ ᱵᱟᱝᱟ, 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 ᱵᱟᱝᱟ᱾ ᱵᱟᱠᱷᱟᱱ ᱱᱚᱣᱟ ᱫᱩᱱᱤᱭᱟᱹ ᱨᱮ ᱯᱟᱯ ᱯᱮ ᱠᱟᱹᱢᱤᱭᱟ, ᱫᱟᱜ ᱯᱮ ᱠᱚᱠᱚᱭᱟ, ᱵᱟᱯᱮ ᱧᱟᱢᱟ᱾ ᱵᱟᱝᱟ, ᱵᱟᱝᱟ᱾ ᱵᱟᱞᱮ ᱠᱟᱹᱢᱤᱭᱟ, ᱵᱟᱞᱮ ᱠᱟᱹᱢᱤᱭᱟ᱾ ᱴᱷᱤᱠ ᱜᱮᱭᱟ ᱜᱚᱸᱥᱟᱭ, ᱞᱟᱹᱭ ᱥᱚᱫᱚᱨ ᱞᱮᱭᱟ ᱵᱤᱱ, ᱚᱱᱟᱜᱮ ᱟᱹᱰᱤ ᱱᱟᱯᱟᱭ ᱠᱟᱛᱷᱟ᱾ ᱴᱷᱤᱠ ᱜᱮᱭᱟ ᱛᱚᱵᱮ ᱠᱷᱟᱱ᱾ ᱴᱷᱤᱠ ᱜᱮᱭᱟ ᱜᱚᱸᱥᱟᱭ, ᱴᱷᱤᱠ ᱜᱮᱭᱟ᱾ ᱵᱤᱫᱟᱹᱭ, ᱵᱤᱫᱟᱹᱭ᱾ ᱟᱠᱟᱥ ᱤᱧ ᱢᱚᱰᱷᱟᱜ ᱠᱟᱱᱟ᱾ ᱦᱚᱸ, ᱦᱚᱸ, ᱦᱚᱸ᱾ ᱟᱫᱚ ᱦᱳᱭ, ᱪᱮᱫ ᱞᱮᱠᱟ ᱠᱚᱠᱚ ᱞᱟᱹᱭ ᱵᱟᱲᱟ ᱠᱮᱫ ᱛᱟᱵᱚᱱᱟ ᱜᱚᱸᱥᱟᱭ ᱠᱚ, ᱠᱟᱹᱴᱤᱡ ᱞᱟᱹᱭ ᱧᱚᱜ ᱛᱟᱵᱚᱱ ᱯᱮ᱾ ᱦᱳᱭ᱾ ᱞᱟᱜᱽᱬᱮ ᱠᱚ ᱮᱱᱮᱡᱼᱟ᱾ ᱞᱟᱜᱽᱬᱮ ᱠᱚ ᱮᱱᱮᱡᱼᱟ, ᱦᱳᱭ᱾ ᱟᱹᱰᱤ ᱜᱟᱱ ᱠᱟᱛᱷᱟᱭ ᱞᱟᱹᱭ ᱠᱮᱜᱼᱟ, ᱟᱹᱰᱤ ᱜᱟᱱ ᱵᱚ ᱴᱷᱤᱠ ᱜᱮᱭᱟ ᱛᱚᱵᱮ ᱠᱷᱟᱱ᱾ ᱚᱱᱟ ᱠᱚᱜᱮ ᱞᱟᱹᱭ ᱞᱟᱜᱽᱬᱮ ᱵᱚᱱ ᱮᱱᱮᱡᱼᱟ, ᱟᱫᱚ ᱯᱟᱯ ᱠᱚᱜᱮ ᱵᱟᱹᱲᱛᱤ ᱧᱚᱜ ᱟᱠᱟᱱᱟ᱾ ᱦᱳᱭ᱾ ᱟᱫᱚ ᱫᱷᱚᱨᱚᱢ ᱧᱩᱛᱩᱢ ᱛᱮ ᱞᱟᱜᱽᱬᱮ ᱠᱚᱵᱚᱱ ᱮᱱᱮᱡ ᱞᱮᱠᱷᱟᱱ ᱟᱨ ᱦᱳᱭ, ᱮᱱᱮᱡᱟᱵᱚᱱ ᱛᱚᱵᱮ ᱠᱷᱟᱱ᱾ ᱤᱱᱟᱹ ᱠᱷᱟᱱ ᱜᱮ ᱦᱟᱸᱜ ᱜᱟᱱᱚᱜᱼᱟ᱾ ᱦᱳᱭ, ᱦᱳᱭ᱾ ᱵᱟᱝ, ᱮᱱᱮᱡ ᱞᱟᱹᱠᱛᱤᱜ ᱠᱟᱱ ᱜᱮᱭᱟ᱾ ᱞᱟᱹᱠᱛᱤᱜ ᱠᱟᱱ ᱜᱮᱭᱟ᱾ ᱟᱨ ᱵᱟᱝᱠᱷᱟᱱ ᱫᱚ ᱫᱟᱜ ᱛᱮ ᱟᱵᱚ ᱵᱚᱱ ᱦᱚᱭᱨᱟᱱ ᱪᱟᱵᱟ ᱟᱠᱟᱱᱟ᱾ ᱦᱳᱭ, ᱦᱳᱭ, ᱦᱳᱭ᱾ ᱴᱷᱤᱠ ᱜᱮᱭᱟ ᱛᱚᱵᱮ ᱠᱷᱟᱱ᱾ ᱴᱷᱤᱠ ᱜᱮᱭᱟ᱾ ᱦᱳᱭ, ᱪᱚᱞᱚ᱾ ᱦᱳᱭ, ᱪᱚᱞᱚ, ᱪᱚᱞᱚ, ᱪᱚᱞᱚ᱾